ᱠᱩᱱᱟᱹᱢᱤ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱩᱱᱟᱹᱢᱤ ᱥᱚᱨᱮᱱ ᱟᱨ ᱥᱟᱫᱷᱩᱨᱤ ᱥᱚᱨᱮᱱ᱾ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱩᱛᱛᱚᱨ ᱯᱨᱚᱫᱮᱥ ᱯᱚᱱᱚᱛ ᱯᱨᱚᱭᱟᱜᱽᱨᱟᱡᱽ ᱨᱮᱭᱟᱜ ᱢᱟᱦᱟᱠᱩᱢᱵᱷᱚ ᱯᱚᱨᱚᱵᱽ ᱨᱮ ᱛᱮᱦᱮᱧ ᱥᱤᱵᱚᱨᱟᱛᱨᱤ ᱞᱟᱥᱟᱲᱦᱮᱫ ᱛᱮ ᱟᱨ ᱢᱩᱪᱟᱹᱫ ᱟᱱᱟᱜ ᱯᱩᱱᱟᱹᱭ ᱩᱢ ᱱᱟᱲᱠᱟ ᱠᱟᱹᱢᱤᱦᱚᱨᱟ ᱚᱸᱰᱮ ᱥᱟᱯᱲᱟᱣ ᱟᱠᱟᱱᱟ᱾ ᱮᱱᱟᱝ ᱵᱷᱳᱨ ᱚᱠᱛᱮ ᱵᱮᱲᱟ ᱨᱟᱠᱟᱵ ᱥᱟᱶ ᱥᱟᱶᱛᱮ ᱚᱸᱰᱮᱱᱟᱜ ᱛᱨᱤᱵᱮᱱᱤ ᱥᱚᱝᱜᱚᱢ ᱟᱨ ᱜᱟᱝ ᱱᱟᱹᱭ ᱜᱷᱟᱴ ᱠᱚᱨᱮ ᱯᱩᱱᱟᱹᱭᱟᱱ ᱱᱟᱜ ᱩᱢᱚᱜ ᱨᱮ ᱫᱤᱥᱩᱣᱟᱹ ᱠᱚᱠᱚ ᱥᱮᱞᱮᱫ ᱟᱠᱟᱱᱟ᱾ ᱦᱟᱱᱮ 13 ᱡᱟᱱᱩᱣᱟᱨᱤ ᱢᱟᱹᱦᱤᱛ ᱦᱤᱞᱚᱜ ᱠᱷᱚᱱ ᱮᱛᱚᱦᱚᱵ ᱠᱟᱛᱮ ᱱᱤᱛ ᱦᱟᱹᱵᱤᱡ ᱯᱨᱚᱭᱟᱜᱽᱨᱟᱡᱽ ᱢᱚᱦᱟᱠᱩᱢᱵᱷᱚ ᱯᱚᱨᱚᱵᱽ ᱨᱮ ᱯᱩᱱᱟᱹᱭᱟᱱᱟᱜ ᱩᱢ ᱛᱩᱯᱩ ᱨᱮ ᱟᱭ ᱩᱢᱟᱹᱱ 6 ᱠᱟᱨᱳᱲ ᱯᱩᱱᱟᱹᱭᱟᱱ ᱥᱟᱸᱜᱷᱟᱨᱤᱭᱟᱹ ᱠᱚᱠᱚ ᱩᱢ ᱱᱟᱲᱠᱟᱣ ᱟᱠᱟᱱᱟ ᱢᱮᱱᱛᱮ ᱵᱟᱰᱟᱭ ᱟᱠᱟᱱᱟ᱾ ᱱᱚᱛᱮ ᱢᱚᱦᱟᱠᱩᱢᱵᱷᱚ ᱯᱚᱨᱚᱵᱽ ᱠᱷᱚᱱ ᱨᱩᱣᱟᱹᱲ ᱚᱠᱛᱮ ᱮᱱᱟᱝ ᱥᱮᱛᱟᱜ ᱯᱩᱨᱩᱵ ᱵᱚᱨᱫᱷᱚᱢᱟᱱ ᱨᱮᱭᱟᱜ ᱜᱚᱞᱥᱤ ᱵᱚᱲᱚ ᱢᱩᱲᱤᱭᱟ ᱢᱳᱲ 19 ᱱᱚᱢᱵᱚᱨ ᱡᱟᱹᱛᱤᱭᱟᱹᱨᱤ ᱥᱚᱲᱚᱠ ᱨᱮ ᱰᱟᱦᱟᱨ ᱵᱮᱜᱷᱚᱴᱚᱲ ᱛᱮ ᱩᱛᱛᱚᱨ 24 ᱯᱚᱨᱜᱚᱱᱟ ᱵᱚᱥᱤᱨᱦᱟᱴ ᱛᱮ ᱨᱩᱣᱟᱹᱲ ᱦᱤᱡᱩᱜ ᱚᱠᱛᱮ ᱢᱤᱫᱴᱟᱝ ᱵᱟᱥ ᱜᱟᱹᱰᱤ ᱨᱮᱱ ᱰᱨᱟᱭᱵᱷᱟᱨ ᱥᱟᱶᱛᱮ 28 ᱡᱚᱱᱟ ᱯᱩᱱᱟᱹᱭ ᱯᱮᱥᱮᱧᱡᱟᱨ ᱠᱚ ᱞᱚᱦᱚᱡᱩᱨᱤ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱯᱮ ᱜᱚᱴᱟᱝ ᱯᱚᱱᱚᱛ ᱥᱟᱸᱜᱷᱟᱨ ᱛᱮ ᱛᱮᱦᱮᱧ ᱢᱚᱫᱽᱫᱷᱚ ᱯᱨᱚᱫᱮᱥ ᱯᱚᱱᱚᱛ ᱪᱷᱟᱛᱟᱨᱯᱩᱨ ᱡᱮᱞᱟ ᱵᱟᱜᱮᱥᱣᱚᱨ ᱫᱷᱟᱢ ᱨᱮ ᱥᱨᱤ ᱵᱟᱜᱮᱥᱣᱚᱨ ᱡᱚᱱᱚᱥᱮᱵᱟ ᱥᱚᱢᱤᱛᱤ ᱦᱚᱛᱮᱛᱮ ᱥᱟᱯᱲᱟᱣ ᱢᱤᱫ ᱥᱟᱸᱜᱮ ᱫᱤᱥᱩᱣᱟᱹ ᱵᱟᱯᱞᱟ ᱢᱮᱱᱮ ᱜᱚᱱᱚ ᱵᱤᱵᱟᱦᱚ ᱟᱠᱷᱲᱟ ᱨᱮ ᱥᱮᱞᱮᱫ ᱠᱟᱛᱮ 251 ᱡᱚᱱᱟ ᱱᱟᱣᱟᱱ ᱵᱟᱹᱦᱩ ᱡᱟᱶᱟᱭ ᱛᱷᱩᱢᱵᱟᱨ ᱛᱮᱭ ᱪᱟᱞᱠᱟᱣᱟᱫ ᱠᱚᱣᱟ᱾ ᱚᱱᱟ ᱥᱟᱸᱜᱮ ᱫᱤᱥᱩᱣᱟᱹ ᱠᱚᱣᱟᱜ ᱵᱟᱯᱞᱟ ᱟᱠᱷᱲᱟ ᱨᱮ ᱢᱚᱫᱽᱫᱷᱚ ᱯᱨᱚᱫᱮᱥ ᱯᱚᱱᱚᱛ ᱜᱚᱢᱠᱮ ᱢᱚᱝᱜᱩᱵᱷᱟᱭ ᱯᱮᱴᱮᱞ, ᱢᱩᱠᱷᱭᱚᱢᱚᱱᱛᱨᱤ ᱰᱚᱠᱴᱚᱨ ᱢᱳᱦᱚᱱ ᱡᱟᱫᱚᱵ ᱥᱟᱶᱛᱮ ᱟᱭᱢᱟ ᱡᱚᱱᱟ ᱥᱮᱴᱮᱨ ᱠᱚ ᱛᱟᱦᱮᱸ ᱠᱟᱱᱟ᱾ ᱚᱱᱟ ᱥᱟᱸᱜᱮ ᱫᱤᱥᱩᱣᱟᱹ ᱵᱟᱯᱞᱟ ᱟᱠᱷᱲᱟ ᱨᱮ ᱢᱚᱫᱽᱫᱷᱚ ᱯᱨᱚᱫᱮᱥ, ᱩᱛᱛᱚᱨ ᱯᱨᱚᱫᱮᱥ, ᱵᱤᱦᱟᱨ, ᱡᱷᱟᱲᱠᱷᱚᱸᱰ, ᱢᱚᱦᱟᱨᱟᱥᱴᱨᱚ ᱥᱟᱶᱛᱮ ᱟᱭᱢᱟ ᱯᱚᱱᱚᱛ ᱨᱮᱱ ᱵᱮᱞᱟᱦᱟᱱᱛᱤ ᱜᱟᱛᱟᱠ ᱨᱮᱱ 225 ᱡᱚᱱᱟ ᱛᱤᱨᱞᱟᱹᱣᱟᱜ ᱵᱟᱯᱞᱟ ᱦᱩᱭ ᱥᱟᱹᱛ ᱟᱠᱟᱱᱟ᱾ ᱢᱮᱱ ᱛᱚᱨᱟ ᱜᱟᱱᱚᱜᱼᱟ, ᱱᱤᱭᱟᱹ ᱢᱟᱲᱟᱝ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱟᱨᱚᱢᱮᱱ 23 ᱯᱷᱮᱵᱽᱨᱩᱣᱟᱨᱤ ᱢᱟᱹᱦᱤᱛ ᱦᱤᱞᱚᱜ ᱵᱟᱜᱮᱥᱣᱚᱨ ᱫᱷᱟᱢ ᱨᱮ ᱢᱤᱫ ᱠᱮᱱᱥᱟᱨ ᱦᱟᱥᱯᱟᱛᱟᱞ ᱨᱮᱭᱟᱜ ᱵᱩᱱᱤᱭᱟᱹᱫ ᱫᱷᱤᱨᱤ ᱵᱤᱫ ᱥᱟᱹᱜᱩᱱ ᱟᱠᱟᱫᱟ᱾ ᱛᱮᱦᱮᱧ ᱫᱚ ᱥᱤᱵᱚᱨᱟᱛᱨᱤ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱢᱟᱦᱟ ᱥᱤᱵᱚᱨᱟᱛᱨᱤ ᱯᱩᱱᱟᱹᱭ ᱢᱟᱦᱟ ᱞᱟᱥᱟᱲᱦᱮᱫ ᱛᱮ ᱫᱤᱥᱚᱢ ᱨᱮᱱ ᱢᱟᱹᱱᱢᱤ ᱠᱚ ᱛᱷᱩᱢ ᱵᱟᱨᱛᱮᱭ ᱪᱟᱞ ᱠᱟᱣᱟᱫ ᱠᱚᱣᱟ᱾ ᱢᱤᱫ ᱥᱟᱢᱟᱡᱤᱭᱟᱹ ᱛᱟᱞᱢᱟ ᱨᱮ ᱢᱟᱱᱚᱛᱤᱭᱟᱹ ᱢᱩᱨᱢᱩ ᱫᱚ ᱥᱟᱱᱟᱢ ᱠᱚ ᱞᱟᱹᱜᱤᱫ ᱵᱷᱚᱜᱚᱵᱟᱱ ᱢᱚᱦᱟᱫᱮᱵᱟᱜ ᱟᱥᱤᱨᱵᱟᱫᱽ ᱠᱷᱚᱡ ᱠᱟᱛᱮ ᱵᱷᱟᱨᱚᱛ ᱡᱟᱛᱮ ᱞᱮᱛᱟᱲ ᱩᱛᱱᱟᱹᱣ ᱟᱱᱟᱜ ᱰᱟᱦᱟᱨ ᱛᱮ ᱢᱟᱲᱟᱝᱚᱜ, ᱚᱱᱟᱭ ᱱᱮᱦᱚᱨ ᱟᱠᱟᱫᱟ᱾ ᱥᱚᱦᱮᱫ ᱫᱤᱥᱚᱢ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱟᱹᱠᱤᱱ ᱦᱚᱸ ᱛᱮᱦᱮᱧ ᱥᱤᱵᱚᱨᱟᱛᱨᱤ ᱢᱟᱦᱟ ᱨᱮ ᱫᱤᱥᱩᱣᱟᱹ ᱠᱚ ᱞᱟᱹᱜᱤᱫ ᱥᱤᱵ ᱵᱚᱸᱜᱟ ᱴᱷᱮᱱ ᱥᱩᱠ ᱥᱟᱱᱛᱤ ᱵᱟᱠᱷᱨᱟ ᱠᱤᱱ ᱟᱨᱚᱡ ᱟᱠᱟᱱᱟ᱾ ᱵᱮᱱᱮᱭᱟᱢ ᱞᱮᱠᱟᱛᱮ ᱯᱨᱟᱭᱢᱟᱨᱤ ᱢᱟᱪᱮᱛ ᱵᱟᱦᱞᱤ ᱨᱮᱭᱟᱜ ᱢᱟᱢᱞᱟ ᱨᱮ ᱵᱟᱵ ᱟᱠᱟᱱ ᱥᱩᱡᱚᱭ ᱠᱨᱤᱥᱱᱚ ᱵᱷᱚᱫᱨᱚ ᱵᱤᱨᱩᱫᱽ ᱨᱮ ᱫᱟᱹᱠᱷᱤᱞ ᱟᱠᱟᱱ ᱠᱮᱱᱫᱨᱤᱭᱚ ᱮᱱᱠᱣᱟᱭᱨᱤ ᱜᱟᱶᱛᱟ ᱥᱤᱵᱤᱟᱭ ᱟᱜ ᱪᱟᱨᱡᱽᱥᱤᱴ ᱤᱫᱤ ᱠᱟᱛᱮ ᱠᱟᱛᱷᱟ ᱨᱟᱯᱟᱪᱟᱜ ᱥᱤᱨᱡᱟᱹᱣ ᱟᱠᱟᱱᱟ᱾ ᱥᱤᱵᱤᱟᱭ ᱟᱜ ᱚᱱᱟ ᱪᱟᱨᱡᱽᱥᱤᱴ ᱨᱮ ᱥᱩᱡᱚᱭ ᱠᱨᱤᱥᱱᱚ ᱥᱟᱶᱛᱮ ᱠᱩᱱᱛᱚᱞ ᱜᱷᱳᱥ ᱟᱨ ᱥᱟᱱᱛᱚᱱᱩ ᱵᱚᱱᱫᱳᱯᱟᱫᱽᱫᱷᱟᱭ ᱥᱟᱞᱟᱜ ᱢᱟᱨᱮᱱ ᱥᱮᱪᱮᱫ ᱰᱤᱯᱟᱨᱴ ᱨᱤᱱᱤᱡ ᱢᱚᱱᱛᱨᱤ ᱯᱟᱨᱛᱷᱚ ᱪᱚᱴᱴᱳᱯᱟᱫᱽᱫᱷᱟᱭ, ᱛᱨᱤᱱᱚᱢᱩᱞ ᱨᱤᱱᱤᱡ ᱮᱢᱮᱞᱮ ᱢᱟᱱᱤᱠ ᱵᱷᱚᱴᱴᱟᱪᱟᱨᱡᱚ ᱥᱟᱶ ᱥᱟᱶ ᱚᱵᱷᱤᱥᱮᱠ ᱵᱚᱱᱫᱳᱯᱟᱫᱽᱫᱷᱟᱭ ᱟᱜ ᱧᱩᱛᱩᱢ ᱦᱚᱸ ᱟᱸᱡᱚᱢ ᱟᱠᱟᱱᱟ ᱟᱨ ᱚᱱᱟ ᱚᱰᱤᱭᱳ ᱵᱟᱨᱛᱮ ᱡᱚᱛᱷᱟᱛᱟ ᱥᱮ ᱵᱟᱝ, ᱚᱱᱟ ᱵᱤᱰᱟᱹᱣ ᱠᱟᱛᱮ ᱧᱮᱞ ᱞᱟᱹᱜᱤᱫ ᱥᱤᱵᱤᱟᱭ ᱫᱚ ᱚᱱᱟ ᱨᱮᱭᱟᱜ ᱱᱚᱢᱩᱱᱟ ᱫᱤᱞᱞᱤ ᱨᱮ ᱦᱮᱱᱟᱜ ᱥᱮᱱᱴᱨᱟᱞ ᱯᱷᱚᱨᱮᱱᱥᱤᱠ ᱥᱟᱭᱮᱱᱥ ᱞᱮᱵᱚᱨᱮᱴᱚᱨᱤ ᱛᱮ ᱵᱷᱮᱡᱟᱣ ᱟᱠᱟᱫᱟ᱾ ᱟᱨ ᱱᱚᱣᱟ ᱨᱮᱱ ᱥᱟᱹᱠᱷᱤ ᱠᱚ ᱢᱩᱫᱽ ᱨᱮᱱ ᱠᱤᱪᱷᱩᱠ ᱡᱚᱱᱟ ᱫᱚ ᱚᱱᱟ ᱚᱰᱤᱭᱳ ᱫᱚ ᱡᱚᱛᱷᱟᱛ ᱜᱮᱭᱟ ᱢᱮᱱᱛᱮ ᱦᱚᱸᱠᱚ ᱥᱤᱠᱟᱹᱨ ᱟᱠᱟᱫᱟ ᱢᱮᱱᱛᱮ ᱥᱤᱵᱤᱟᱭ ᱟᱜ ᱰᱚᱜᱚᱨ ᱨᱮ ᱵᱟᱰᱟᱭ ᱟᱠᱟᱱᱟ᱾ ᱵᱚᱨᱫᱷᱚᱢᱟᱱ ᱯᱟᱱᱟᱜᱚᱲ ᱨᱮ ᱯᱟᱨᱚᱢᱮᱱ ᱥᱤᱸᱜᱮ ᱢᱟᱦᱟ ᱦᱤᱞᱚᱜ ᱜᱟᱹᱰᱤ ᱨᱮᱥᱟᱨᱮᱥᱤ ᱪᱟᱞᱟᱣ ᱛᱮ ᱵᱮᱜᱷᱚᱴᱚᱲ ᱛᱮ ᱥᱩᱛᱚᱱᱫᱨᱟ ᱪᱚᱴᱴᱳᱯᱟᱫᱽᱫᱷᱟᱭ ᱧᱩᱛᱩᱢᱟᱱ ᱢᱤᱫ ᱛᱤᱨᱞᱟᱹᱣᱟᱜ ᱜᱩᱡᱩᱜ ᱜᱷᱚᱴᱚᱱ ᱨᱮ ᱡᱟᱦᱟᱸ ᱜᱟᱹᱰᱤ ᱨᱮᱭᱟᱜ ᱛᱟᱹᱠᱤᱡ ᱛᱮ ᱩᱱᱤ ᱛᱤᱨᱞᱟᱹᱭ ᱜᱚᱡ ᱟᱠᱟᱱᱟ, ᱚᱱᱟ ᱜᱟᱹᱰᱤ ᱨᱤᱱᱤᱡ ᱢᱟᱹᱞᱤᱠ ᱟᱨ ᱰᱨᱟᱭᱵᱷᱟᱨ ᱵᱟᱵᱞᱩ ᱡᱟᱫᱚᱵ ᱫᱚ ᱦᱚᱞᱟ ᱧᱤᱫᱟᱹ ᱠᱟᱸᱠᱥᱟ ᱛᱷᱟᱱᱟ ᱨᱮᱱ ᱯᱩᱞᱤᱥ ᱦᱚᱛᱮ ᱛᱮᱠᱚ ᱮᱨᱮᱥᱴ ᱟᱠᱟᱫᱮᱭᱟ ᱢᱮᱱᱛᱮ ᱠᱷᱚᱵᱚᱨ ᱧᱟᱢ ᱟᱠᱟᱱᱟ᱾ ᱯᱟᱨᱚᱢᱮᱱ 23 ᱯᱷᱮᱵᱽᱨᱩᱣᱟᱨᱤ 2025 ᱥᱤᱸᱜᱮ ᱢᱟᱦᱟ ᱦᱤᱞᱚᱜ ᱯᱚᱪᱷᱤᱢ ᱢᱮᱫᱤᱱᱯᱩᱨ ᱡᱮᱞᱟ ᱥᱚᱵᱚᱝ ᱛᱷᱟᱱᱟ ᱴᱚᱴᱷᱟ ᱨᱮ ᱦᱮᱱᱟᱜ ᱵᱚᱥᱚᱱᱛᱚᱯᱩᱨ ᱡᱷᱟᱲᱮᱥᱚᱨ ᱵᱟᱱᱤ ᱵᱷᱚᱵᱚᱱ ᱵᱤᱨᱫᱟᱹᱜᱟᱲ ᱨᱮ ᱚᱱᱟ ᱵᱤᱨᱫᱟᱹᱜᱟᱲ ᱨᱮᱱ ᱢᱟᱨᱮᱱ ᱟᱹᱫᱤᱵᱟᱹᱥᱤ ᱯᱟᱹᱴᱷᱩᱣᱟᱹ ᱠᱚ ᱦᱚᱛᱮᱛᱮ ᱚᱱᱟ ᱵᱤᱨᱫᱟᱹᱜᱟᱲ ᱨᱮᱱ ᱢᱟᱨᱮᱱ ᱢᱟᱪᱮᱛ ᱟᱨ ᱠᱟᱹᱢᱤᱭᱟᱹ ᱠᱚ ᱢᱤᱫ ᱜᱩᱱ ᱢᱟᱱᱟᱣ ᱥᱟᱨᱦᱟᱣ ᱮᱢ ᱪᱟᱞ ᱟᱠᱷᱲᱟ ᱥᱟᱯᱲᱟᱣ ᱞᱮᱱᱟ᱾ ᱚᱱᱟ ᱢᱟᱪᱮᱛ ᱠᱚᱣᱟᱜ ᱜᱩᱱ ᱢᱟᱱᱟᱣ ᱪᱟᱞ ᱟᱠᱷᱲᱟ ᱨᱮ ᱢᱟᱨᱮᱱ ᱢᱟᱦᱟᱢᱟᱪᱮᱛ ᱰᱚᱠᱴᱚᱨ ᱯᱨᱚᱬᱚᱵᱽ ᱠᱩᱢᱟᱨ ᱯᱚᱴᱴᱚᱱᱟᱭᱮᱠ, ᱡᱟᱦᱟᱸᱭ ᱫᱚ 2010 ᱥᱟᱞ ᱨᱮ ᱨᱟᱥᱴᱨᱚᱯᱚᱛᱤ ᱥᱤᱨᱯᱟᱹ ᱛᱮᱭ ᱥᱟᱨᱦᱟᱣ ᱟᱠᱟᱱ ᱟᱨ 2023 ᱥᱟᱞ ᱨᱮ ᱰᱚᱠᱴᱚᱨᱮᱴ ᱚᱯᱷ ᱞᱤᱴᱟᱨᱮᱪᱟᱨ ᱢᱮᱱᱮᱫ ᱰᱤᱞᱤᱴ ᱛᱮᱠᱚ ᱢᱟᱹᱱ ᱟᱠᱟᱫᱮ, ᱩᱱᱤ ᱵᱮᱜᱚᱨ ᱟᱭᱢᱟ ᱢᱟᱪᱮᱛ ᱠᱚ ᱜᱩᱱ ᱢᱟᱱᱟᱣ ᱮᱢ ᱪᱟᱞ ᱦᱩᱭ ᱮᱱᱟ᱾ ᱵᱚᱥᱚᱱᱛᱚᱯᱩᱨ ᱡᱷᱟᱲᱮᱥᱚᱨ ᱵᱟᱱᱤ ᱵᱷᱚᱵᱚᱱ ᱨᱮᱱ ᱢᱟᱨᱮᱱ ᱟᱹᱫᱤᱵᱟᱹᱥᱤ ᱥᱴᱩᱰᱮᱱᱴᱥ ᱮᱥᱳᱥᱤᱭᱮᱥᱚᱱ ᱯᱟᱦᱴᱟ ᱠᱷᱚᱱ ᱮᱱ ᱦᱤᱞᱚᱜᱟᱜ ᱢᱟᱪᱮᱛ ᱠᱚᱣᱟᱜ ᱚᱱᱟ ᱜᱩᱱ ᱢᱟᱱᱟᱣ ᱮᱢ ᱪᱟᱞ ᱟᱠᱷᱲᱟ ᱨᱮ ᱚᱱᱟ ᱵᱤᱨᱫᱟᱹᱜᱟᱲ ᱨᱮᱭ ᱯᱟᱲᱦᱟᱣ ᱟᱠᱟᱱ ᱢᱟᱱᱚᱛᱟᱱ ᱱᱤᱨᱚᱧᱡᱚᱱ ᱪᱤᱛᱛᱚᱨᱚᱧᱡᱚᱱ ᱦᱟᱸᱥᱫᱟ, ᱡᱟᱦᱟᱸᱭ ᱫᱚ 2021 ᱥᱟᱞ ᱨᱮ ᱥᱟᱦᱤᱛᱛᱚ ᱮᱠᱟᱰᱮᱢᱤ ᱱᱟᱣᱟ ᱫᱤᱞᱞᱤ ᱦᱚᱛᱮᱛᱮ ᱟᱡᱟᱜ ᱚᱞ ᱠᱟᱹᱦᱱᱤ ᱯᱩᱛᱷᱤ ᱢᱚᱱᱮ ᱨᱮᱭᱟᱜ ᱟᱲᱟᱝ ᱞᱟᱹᱜᱤᱫ ᱥᱟᱦᱤᱛᱛᱚ ᱮᱠᱟᱰᱮᱢᱤ ᱥᱤᱨᱯᱟᱹᱭ ᱦᱟᱢᱮᱴ ᱟᱠᱟᱫ, ᱩᱱᱤ ᱥᱚᱵᱷᱟ ᱜᱚᱢᱠᱮ ᱞᱮᱠᱟᱛᱮ ᱥᱮᱴᱮᱨᱮ ᱛᱟᱦᱮᱸ ᱠᱟᱱᱟ᱾ ᱮᱱ ᱦᱤᱞᱚᱜᱟᱜ ᱟᱠᱷᱲᱟ ᱠᱷᱚᱱ ᱚᱱᱟ ᱵᱤᱨᱫᱟᱹᱜᱟᱲ ᱨᱤᱱᱤᱡ ᱟᱨ ᱢᱤᱫ ᱢᱟᱨᱮᱱ ᱯᱟᱹᱴᱷᱩᱣᱟᱹ ᱢᱟᱹᱱ ᱨᱚᱵᱤᱱᱫᱨᱚᱱᱟᱛᱷ ᱢᱩᱨᱢᱩ, ᱮᱥᱤᱥᱴᱮᱱᱴ ᱥᱩᱯᱟᱨᱤᱱᱴᱮᱱᱰᱮᱱᱴ ᱚᱯᱷ ᱯᱳᱥᱴ ᱦᱚᱛᱮᱛᱮ ᱵᱷᱟᱨᱚᱛᱤᱭᱚ ᱰᱟᱠ ᱵᱤᱵᱷᱟᱜᱽ ᱛᱟᱞᱟᱛᱮ ᱵᱚᱥᱚᱱᱛᱚᱯᱩᱨ ᱡᱷᱟᱲᱮᱥᱥᱚᱨ ᱵᱟᱬᱤ ᱵᱷᱚᱵᱚᱱ ᱨᱮᱭᱟᱜ ᱪᱤᱛᱟᱹᱨ ᱟᱱᱟᱜ ᱢᱤᱫ ᱰᱟᱠ ᱴᱤᱠᱤᱴ ᱩᱰᱷᱟᱹᱣ ᱥᱟᱹᱜᱩᱱ ᱮᱱᱟ᱾ ᱢᱟᱨᱮᱱ ᱢᱟᱪᱮᱛ ᱠᱚᱣᱟᱜ ᱚᱱᱟ ᱜᱩᱱ ᱢᱟᱱᱟᱣ ᱪᱟᱞ ᱟᱠᱷᱲᱟ ᱨᱮ ᱢᱟᱨᱮᱱ ᱯᱟᱹᱴᱷᱩᱣᱟᱹ ᱠᱚ ᱢᱩᱫᱽᱨᱮ ᱢᱟᱹᱱ ᱠᱨᱤᱥᱱᱚ ᱯᱨᱚᱥᱟᱫᱽ ᱦᱮᱢᱵᱽᱨᱚᱢ, ᱡᱟᱦᱟᱸᱭ ᱫᱚ ᱱᱤᱛ ᱠᱳᱞᱠᱟᱛᱟ ᱨᱮ ᱡᱤᱭᱳᱞᱚᱡᱤᱠᱮᱞ ᱥᱟᱨᱵᱷᱮ ᱚᱯᱷ ᱤᱱᱰᱤᱭᱟ ᱨᱮᱭᱟᱜ ᱡᱩᱱᱤᱭᱟᱨ ᱴᱮᱠᱱᱤᱠᱮᱞ ᱮᱥᱤᱥᱴᱮᱱᱴ ᱯᱚᱫᱽ ᱨᱮ ᱵᱟᱦᱞᱤ ᱢᱮᱱᱟᱭ, ᱰᱟᱠᱛᱟᱨ ᱞᱚᱠᱠᱷᱤᱨᱟᱢ ᱢᱟᱦᱟᱞᱤ, ᱡᱟᱦᱟᱸᱭ ᱫᱚ ᱵᱤᱨᱵᱷᱩᱢ ᱥᱩᱯᱟᱨ ᱥᱯᱮᱥᱟᱞᱤᱴᱤ ᱦᱟᱥᱯᱟᱛᱟᱞ ᱨᱮ ᱵᱟᱦᱞᱤ ᱢᱮᱱᱟᱭ, ᱵᱮᱜᱚᱨ ᱢᱟᱪᱮᱛ ᱦᱩᱫᱟᱹ ᱨᱮ ᱵᱟᱦᱞᱤ ᱢᱮᱱᱟᱜ ᱠᱚ ᱯᱩᱨᱩᱥᱳᱛᱛᱚᱢ ᱦᱟᱸᱥᱫᱟ, ᱛᱩᱯᱷᱟᱱ ᱦᱟᱸᱥᱫᱟ, ᱥᱚᱭᱞᱮᱱ ᱦᱮᱢᱵᱽᱨᱚᱢ, ᱞᱚᱠᱠᱷᱤᱠᱟᱱᱛᱚ ᱦᱮᱢᱵᱽᱨᱚᱢ, ᱢᱚᱦᱟᱫᱮᱵᱽ ᱦᱮᱢᱵᱽᱨᱚᱢ, ᱰᱟᱠᱛᱟᱨ ᱨᱚᱵᱤᱱᱫᱨᱚᱱᱟᱛᱷ ᱦᱟᱸᱥᱫᱟ ᱥᱟᱶᱛᱮ 100 ᱡᱚᱱᱟ ᱞᱮᱠᱟ ᱚᱱᱟ ᱵᱤᱨᱫᱟᱹᱜᱟᱲ ᱨᱮᱱ ᱢᱟᱨᱮᱱ ᱯᱟᱹᱴᱷᱩᱣᱟᱹ ᱠᱚ ᱚᱸᱰᱮ ᱥᱮᱴᱮᱨ ᱠᱚ ᱛᱟᱦᱮᱸ ᱠᱟᱱᱟ᱾ ᱦᱟᱞᱮ ᱜᱮ ᱦᱩᱭ ᱟᱠᱟᱱ ᱵᱮᱼᱚᱠᱛᱚ ᱱᱟᱹᱯᱤᱛ ᱟᱱᱟᱜ ᱫᱟᱜ ᱡᱟᱹᱲᱤ ᱟᱨ ᱰᱤᱵᱷᱤᱥᱤ ᱦᱚᱛᱮᱛᱮ ᱟᱲᱟᱜ ᱫᱟᱜ ᱛᱮ ᱠᱷᱚᱛᱤ ᱟᱠᱟᱱ ᱛᱟᱠᱚ ᱪᱟᱥ ᱫᱩᱨᱤᱵᱽ, ᱟᱱᱟᱡᱽ ᱯᱟᱹᱛᱤ ᱱᱚᱝᱠᱟᱱ ᱪᱟᱹᱥᱤ ᱠᱚ ᱠᱟᱹᱣᱰᱤ ᱜᱚᱲᱚ ᱥᱚᱯᱚᱦᱚᱫ ᱮᱢᱟ ᱠᱚ ᱨᱮᱭᱟᱜ ᱠᱟᱛᱷᱟ ᱯᱚᱱᱚᱛ ᱥᱚᱨᱠᱟᱨ ᱯᱟᱦᱴᱟ ᱠᱷᱚᱱ ᱜᱚᱴᱟᱣ ᱟᱠᱟᱱᱟ᱾ ᱱᱚᱵᱟᱱᱱᱚ ᱨᱮ ᱦᱚᱞᱟᱱᱚᱜ ᱯᱚᱱᱚᱛ ᱢᱚᱱᱛᱨᱤ ᱢᱟᱰᱮᱨᱟᱜ ᱫᱩᱯᱩᱲᱩᱵ ᱛᱟᱭᱚᱢ ᱯᱚᱱᱚᱛ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱱᱚᱣᱟ ᱥᱚᱫᱚᱨ ᱠᱟᱛᱮ ᱢᱮᱱ ᱟᱠᱟᱫᱟ ᱡᱮ ᱵᱟᱝᱞᱟ ᱥᱚᱥᱥᱚ ᱵᱤᱢᱟ ᱡᱳᱡᱚᱱᱟ ᱯᱟᱱᱛᱷᱟ ᱛᱟᱞᱟᱛᱮ ᱞᱮᱠᱷᱟ ᱢᱳᱴ 300 21 ᱠᱟᱨᱳᱲ ᱴᱟᱠᱟ ᱠᱷᱚᱛᱤᱯᱩᱨᱚᱱ ᱫᱚ ᱪᱟᱹᱥᱤ ᱠᱚ ᱵᱟᱠᱷᱨᱟ ᱮᱢᱚᱜᱚᱜᱼᱟ᱾ ᱢᱮᱱ ᱛᱚᱨᱟ ᱜᱟᱱᱚᱜᱼᱟ, ᱦᱟᱞᱮ ᱜᱮ ᱦᱩᱭ ᱟᱠᱟᱱ ᱫᱟᱜ ᱡᱟᱹᱲᱤ ᱨᱮ ᱵᱟᱸᱠᱩᱲᱟ, ᱵᱚᱨᱫᱷᱚᱢᱟᱱ ᱞᱮᱠᱟᱱ ᱟᱭᱢᱟ ᱡᱮᱞᱟ ᱨᱮ ᱟᱹᱞᱩ ᱟᱨ ᱦᱳᱲᱳ ᱪᱟᱥ ᱨᱮᱭᱟᱜ ᱠᱷᱚᱭ ᱠᱷᱚᱛᱤ ᱦᱩᱭ ᱟᱠᱟᱱᱟ ᱢᱮᱱᱛᱮ ᱵᱟᱰᱟᱭ ᱟᱠᱟᱱᱟ᱾ ᱠᱤᱥᱟᱱ ᱠᱨᱮᱰᱤᱴ ᱠᱟᱨᱰ ᱱᱚᱣᱟ ᱯᱟᱱᱛᱷᱟ ᱛᱟᱞᱟᱛᱮ ᱱᱤᱛ ᱦᱟᱹᱵᱤᱡ 10 ᱞᱟᱠᱷ ᱠᱟᱨᱳᱲ ᱴᱟᱠᱟ ᱠᱷᱚᱱ ᱦᱚᱸ ᱡᱟᱹᱥᱛᱤ ᱪᱟᱹᱥᱤ ᱠᱚ ᱞᱟᱹᱜᱤᱫ ᱞᱳᱱ ᱮᱢ ᱦᱩᱭ ᱟᱠᱟᱱᱟ ᱟᱨ ᱱᱚᱣᱟ ᱫᱟᱨᱟᱭ ᱛᱮ ᱫᱤᱥᱚᱢ ᱨᱮᱱ 7 ᱠᱟᱨᱳᱲ 72 ᱞᱟᱠᱷ ᱪᱟᱹᱥᱤ ᱠᱚ ᱩᱯᱠᱟᱹᱨ ᱟᱠᱟᱱᱟ ᱢᱮᱱᱛᱮ ᱠᱮᱱᱫᱨᱤᱭᱚ ᱠᱟᱹᱣᱰᱤ ᱰᱤᱯᱟᱨᱴ ᱦᱚᱛᱮᱛᱮ ᱢᱮᱱ ᱟᱠᱟᱱᱟ᱾ ᱤᱱᱰᱤᱭᱟᱱ ᱥᱩᱯᱟᱨ ᱞᱤᱜᱽ ᱢᱟᱱᱮ ISL football match ᱨᱮᱭᱟᱜ ᱢᱤᱫ ᱠᱷᱮᱞᱚᱸᱰ ᱨᱮ ᱛᱮᱦᱮᱧ ᱠᱳᱞᱠᱟᱛᱟ ᱨᱮᱭᱟᱜ ᱡᱩᱵᱚ ᱵᱷᱟᱨᱚᱛᱤ ᱠᱨᱤᱲᱟᱝᱜᱚᱬ ᱨᱮ ᱤᱥᱴ ᱵᱮᱝᱜᱚᱞ ᱟᱨ ᱦᱟᱭᱫᱨᱟᱵᱟᱫᱽ FC ᱠᱤᱱ ᱥᱟᱢᱟᱝ ᱫᱟᱯᱨᱟᱢᱚᱜᱼᱟ᱾ ᱠᱷᱮᱞᱚᱸᱰ ᱫᱚ ᱮᱛᱚᱦᱚᱵᱚᱜᱼᱟ ᱥᱤᱸᱜᱟᱹᱲ 7 ᱴᱟᱲᱟᱝ 30 ᱴᱤᱲᱤᱡ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱱᱮᱴ ᱥᱮᱴ ᱵᱤᱱᱤᱰ ᱪᱮᱛᱟᱱ ᱥᱟᱹᱛ ᱥᱟᱯᱲᱟᱣ ᱵᱟᱵᱚᱫ ᱛᱮ ᱵᱟᱦᱨᱮ ᱠᱷᱚᱱ ᱛᱩᱢᱟᱹᱞ ᱟᱹᱜᱩ ᱟᱠᱟᱱ ᱟᱠᱷᱲᱟ᱾ ᱛᱩᱢᱟᱹᱞ ᱨᱮᱫᱚ ᱯᱨᱚᱫᱤᱯ ᱥᱚᱨᱮᱱ᱾ ᱵᱤᱯᱞᱚᱵ ᱵᱟᱹᱵᱩ, ᱡᱚᱦᱟᱨ ᱜᱮ, ᱟᱨ ᱥᱟᱶᱛᱮ ᱟᱠᱷᱲᱟ ᱨᱮ ᱥᱟᱹᱜᱩᱱ ᱫᱟᱨᱟᱢ᱾ ᱡᱚᱦᱟᱨ ᱜᱮ᱾ ᱱᱚᱰᱮ ᱞᱟᱹᱭ ᱛᱚᱨᱟ ᱞᱮᱠ ᱠᱟᱱᱟ, ᱩᱱᱤ ᱫᱚ PhD scholar ᱦᱚᱸ ᱠᱟᱱᱟᱭ, ᱚᱱᱟ ᱥᱟᱶ ᱥᱟᱶᱛᱮ ᱢᱩᱨᱥᱤᱫᱟᱵᱟᱫᱽ ᱤᱭᱩᱱᱤᱵᱷᱟᱨᱥᱤᱴᱤ ᱨᱮ ᱱᱤᱛᱚᱜ ᱜᱮᱥᱴ ᱞᱮᱠᱪᱟᱨᱟᱨ ᱦᱤᱥᱟᱹᱵ ᱛᱮ ᱡᱚᱭᱮᱱ ᱟᱠᱟᱫ ᱛᱟᱵᱚᱱᱟᱭ᱾ ᱦᱮᱸ᱾ ᱟᱪᱪᱷᱟ, ᱛᱮᱦᱮᱧ ᱱᱚᱣᱟ ᱟᱠᱷᱲᱟ ᱨᱮ ᱥᱮᱴᱮᱨ ᱠᱟᱛᱮ ᱟᱢ ᱪᱮᱫ ᱞᱮᱠᱟᱢ ᱟᱹᱭᱠᱟᱹᱣᱮᱫᱼᱟ? ᱤᱧ ᱫᱚ ᱟᱹᱰᱤ ᱨᱟᱹᱥᱠᱟᱹ ᱜᱤᱧ ᱟᱹᱭᱠᱟᱹᱣᱮᱫᱼᱟ, ᱪᱮᱫᱟᱜ ᱥᱮ ᱡᱮ ᱱᱚᱝᱠᱟᱱ ᱥᱟᱛᱟᱢ, ᱢᱤᱫᱴᱮᱱ ᱟᱹᱰᱤ ᱞᱟᱹᱠᱛᱤᱭᱟᱱ ᱥᱟᱛᱟᱢ, ᱡᱟᱦᱟᱸ ᱫᱚ ᱱᱤᱛᱚᱜ ᱚᱠᱛᱚ ᱯᱟᱹᱴᱷᱩᱣᱟᱹ ᱠᱚ ᱚᱠᱟ ᱞᱮᱠᱟ ᱠᱟᱛᱮ ᱱᱮᱴ ᱥᱮᱴ ᱵᱤᱰᱟᱹᱣ ᱵᱟᱠᱷᱨᱟ ᱠᱚ ᱛᱮᱭᱟᱨᱚᱜᱼᱟ, ᱡᱟᱦᱟᱸ ᱫᱚ MA ᱯᱟᱲᱦᱟᱣ ᱞᱮᱱᱠᱷᱟᱱ ᱫᱚ ᱱᱮᱴ ᱥᱮᱴ ᱯᱟᱥ ᱟᱹᱰᱤ ᱠᱚᱢᱯᱟᱞᱥᱟᱨᱤ ᱠᱟᱱᱟ᱾ ᱵᱟᱝ ᱯᱟᱥ ᱞᱮᱠᱷᱟᱱ, ᱥᱟᱨᱴᱤᱯᱷᱤᱠᱮᱴ ᱵᱟᱝ ᱛᱟᱦᱮᱸ ᱞᱮᱱᱠᱷᱟᱱ MA ᱨᱮᱱᱟᱜ ᱯᱟᱥ ᱥᱟᱨᱴᱤᱯᱷᱤᱠᱮᱴ ᱜᱮ ᱚᱱᱟ ᱤᱱᱵᱷᱮᱞᱤᱰ ᱜᱚᱫᱚᱜᱼᱟ᱾ ᱪᱮᱫᱟᱜ ᱥᱮ PGT teacher ᱵᱟᱫ ᱠᱟᱛᱮᱫ ᱟᱫᱚ ᱮᱴᱟᱜ ᱡᱟᱦᱟᱱ ᱠᱟᱹᱢᱤ ᱨᱮ MA ᱨᱮᱱᱟᱜ ᱥᱟᱨᱴᱤᱯᱷᱤᱠᱮᱴ ᱠᱟᱹᱢᱤ ᱨᱮ ᱵᱟᱝ ᱞᱟᱜᱟᱣ ᱜᱚᱫᱚᱜᱼᱟ᱾ ᱚᱱᱟ ᱠᱷᱟᱹᱛᱤᱨ ᱛᱮ ᱱᱮᱴ ᱥᱮᱴ ᱯᱟᱥ ᱱᱤᱛᱚᱜᱟᱜ ᱚᱠᱛᱚ ᱨᱮ ᱟᱹᱰᱤ ᱜᱮ ᱞᱟᱹᱠᱛᱤ ᱢᱮᱱᱟᱜᱼᱟ᱾ ᱟᱨ ᱚᱱᱠᱟᱱ ᱥᱟᱛᱟᱢ ᱟᱛᱮᱫ ᱜᱟᱞᱢᱟᱨᱟᱣ ᱠᱷᱟᱹᱛᱤᱨ ᱛᱮ ᱤᱧ ᱫᱚ ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱪᱪᱷᱟ, ᱟᱹᱰᱤ ᱵᱮᱥ᱾ ᱛᱚ ᱯᱳᱭᱞᱳ ᱛᱮ ᱞᱟᱹᱭ ᱟᱵᱚᱱ ᱢᱮ, ᱱᱚᱣᱟ ᱡᱟᱦᱟᱸ ᱱᱮᱴ ᱥᱮᱴ ᱮᱠᱡᱟᱢ ᱛᱤᱥ ᱛᱤᱥ ᱦᱩᱭᱩᱜᱼᱟ? ᱯᱳᱭᱞᱳ ᱨᱮᱫᱚ ᱱᱮᱴ ᱵᱟᱠᱷᱨᱟᱧ ᱞᱟᱹᱭᱫᱟ᱾ ᱱᱮᱴ ᱡᱟᱦᱟᱸ ᱱᱤᱛᱚᱜ ᱫᱚ NTA conduct ᱫᱟ, ᱥᱮᱨᱢᱟ ᱨᱮ ᱵᱟᱨ ᱫᱚᱢ ᱦᱩᱭᱩᱜᱼᱟ, 6 ᱪᱟᱸᱫᱚ ᱯᱚᱨ ᱯᱚᱨ᱾ ᱢᱤᱫᱴᱟᱝ ᱫᱚ ᱡᱩᱱ ᱥᱮᱥᱮᱱ ᱨᱮ ᱦᱩᱭᱩᱜᱼᱟ ᱟᱨ ᱢᱤᱫᱴᱟᱝ ᱫᱚ ᱰᱤᱥᱮᱢᱵᱚᱨ ᱥᱮᱥᱮᱱ ᱨᱮ᱾ ᱟᱫᱚ ᱱᱚᱜᱼᱚᱭ ᱡᱮ 6 ᱪᱟᱸᱫᱚ ᱯᱚᱨ ᱯᱚᱨ ᱱᱮᱴ ᱵᱤᱰᱟᱹᱣ ᱦᱩᱭᱩᱜᱼᱟ, ᱟᱨ ᱳᱭᱮᱥᱴ ᱵᱮᱝᱜᱚᱞ ᱥᱮᱴ ᱡᱟᱦᱟᱸ ᱠᱟᱱᱟ, ᱚᱱᱟ ᱫᱚ ᱥᱮᱨᱢᱟ ᱨᱮ ᱢᱤᱫ ᱫᱚᱢ ᱦᱩᱭᱩᱜᱼᱟ᱾ ᱚᱱᱟ ᱫᱚ ᱰᱤᱥᱮᱢᱵᱚᱨ ᱵᱟᱠᱷᱟᱱ ᱡᱟᱱᱩᱣᱟᱨᱤ, ᱱᱤᱭᱟᱹ ᱠᱤᱱ 2 ᱢᱟᱥ ᱵᱷᱤᱛᱤᱨ ᱨᱮ ᱯᱚᱨᱤᱠᱠᱷᱟ ᱠᱚ ᱦᱟᱛᱟᱣᱟ᱾ ᱟᱪᱪᱷᱟ, ᱱᱚᱣᱟ ᱮᱠᱡᱟᱢ ᱨᱮ ᱫᱩᱲᱩᱵ ᱞᱟᱹᱜᱤᱫ ᱢᱤᱱᱤᱢᱟᱢ ᱠᱳᱣᱟᱞᱤᱯᱷᱤᱠᱮᱥᱚᱱ ᱥᱮ ᱚᱱᱠᱟᱱᱟᱜ ᱠᱨᱟᱭᱴᱮᱨᱤᱭᱟ ᱫᱚ ᱚᱠᱟ ᱞᱮᱠᱟ ᱢᱮᱱᱟᱜ ᱟᱠᱟᱫᱟ? ᱢᱤᱱᱤᱢᱟᱢ ᱡᱟᱦᱟᱸ ᱠᱳᱣᱟᱞᱤᱯᱷᱤᱠᱮᱥᱚᱱ ᱞᱟᱹᱠᱛᱤᱭᱟ, ᱢᱮᱱᱫᱚ ᱢᱤᱫᱴᱟᱝ ᱥᱴᱩᱰᱮᱱᱴ ᱡᱟᱦᱟᱸ ᱤᱱᱥᱴᱤᱴᱤᱭᱩᱴ ᱨᱮᱜᱮ ᱟᱡ PG course ᱨᱮ ᱮᱰᱢᱤᱥᱚᱱ ᱞᱮᱱᱠᱷᱟᱱ, ᱢᱮᱱᱫᱚ ᱛᱟᱛᱮ MA ᱦᱩᱭᱩᱜ, MSc ᱦᱩᱭᱩᱜ, ᱡᱟᱦᱟᱱᱟᱜ ᱜᱮ PG course ᱨᱮ ᱮᱰᱢᱤᱥᱚᱱ ᱞᱮᱱᱠᱷᱟᱱ ᱜᱮ ᱱᱮᱴ ᱯᱚᱨᱤᱠᱠᱷᱟ ᱨᱮ ᱟᱡ ᱫᱩᱲᱩᱵ ᱮ ᱧᱟᱢᱟ᱾ ᱟᱨ ᱟᱹᱰᱤ ᱜᱟᱱ ᱥᱴᱩᱰᱮᱱᱴ ᱠᱚ ᱢᱮᱱᱟ ᱡᱮ ᱤᱧ ᱫᱚ ᱱᱮᱜᱼᱮ MA ᱨᱤᱧ ᱵᱷᱚᱨᱛᱤᱭᱮᱱᱟ, ᱱᱮᱴ ᱨᱮ ᱫᱩᱲᱩᱵ ᱠᱟᱛᱮ ᱪᱮᱫ ᱦᱩᱭᱩᱜ ᱛᱤᱧᱟᱹ ᱡᱩᱫᱤ ᱵᱟᱹᱧ ᱯᱟᱥ ᱫᱟᱲᱮᱭᱟᱜᱼᱟ, ᱥᱮ ᱡᱩᱫᱤᱧ ᱯᱟᱥ ᱠᱮᱫᱟ ᱚᱱᱟ ᱥᱟᱨᱴᱤᱯᱷᱤᱠᱮᱴ ᱫᱚ ᱵᱷᱮᱞᱤᱰᱚᱜ ᱛᱤᱧᱟᱹ ᱥᱮ ᱵᱟᱝ ᱵᱷᱮᱞᱤᱰᱚᱜᱼᱟ? ᱢᱮᱱᱫᱚ ᱚᱠᱚᱭ ᱠᱮᱱᱰᱤᱰᱮᱴ ᱦᱚᱭᱛᱳ 2024 ᱨᱮᱱᱟᱜ ᱡᱩᱞᱟᱭ ᱥᱮᱥᱮᱱ ᱨᱮ MA ᱨᱮ ᱵᱷᱚᱨᱛᱤᱭᱮᱱᱟᱭ, ᱩᱱᱤ ᱡᱩᱫᱤ 2024 ᱨᱮᱱᱟᱜ ᱰᱤᱥᱮᱢᱵᱚᱨ ᱥᱮᱥᱮᱱ ᱨᱮᱱᱟᱜ ᱱᱮᱴ ᱨᱮ ᱫᱩᱲᱩᱵ ᱠᱟᱱᱟ, ᱩᱱᱤᱭᱟᱜ ᱥᱟᱨᱴᱤᱯᱷᱤᱠᱮᱴ ᱦᱚᱸ ᱚᱸᱰᱮ ᱯᱟᱥ ᱞᱮᱠᱷᱟᱱ ᱵᱷᱮᱞᱤᱰᱚᱜᱼᱟᱭ᱾ ᱩᱱᱤ ᱫᱚ ᱛᱤᱥ ᱵᱷᱮᱞᱤᱰᱚᱜ ᱛᱟᱭᱟ? ᱡᱚᱠᱷᱚᱱ 2026 ᱨᱮᱱᱟᱜ ᱡᱩᱱ ᱥᱮᱥᱮᱱ ᱨᱮ ᱟᱡ MA pass ᱟᱣᱩᱴᱚᱜᱼᱟ, ᱤᱱᱟᱹ ᱯᱚᱨᱮ UGC rules ᱞᱮᱠᱟᱛᱮ ᱡᱟᱦᱟᱸ ᱛᱤᱱᱟᱹᱜ ᱫᱤᱱ ᱚᱱᱟ ᱥᱟᱨᱴᱤᱯᱷᱤᱠᱮᱴ ᱵᱷᱮᱞᱤᱰ ᱛᱟᱦᱮᱱ ᱫᱚᱨᱠᱟᱨ, ᱤᱱᱟᱹᱜ ᱫᱤᱱ ᱵᱷᱮᱞᱤᱰᱚᱜ ᱛᱟᱭᱟ᱾ ᱟᱪᱪᱷᱟ, ᱱᱚᱣᱟ ᱡᱟᱦᱟᱸ ᱵᱷᱮᱞᱤᱰ ᱠᱟᱛᱷᱟᱢ ᱞᱟᱹᱭᱮᱜᱼᱟ, ᱩᱱᱤ ᱡᱟᱦᱟᱸ ᱢᱟᱥᱴᱟᱨᱥ ᱰᱤᱜᱽᱨᱤ ᱠᱚᱢᱯᱞᱤᱴ ᱠᱮᱜᱼᱟᱭ, ᱚᱱᱟ ᱫᱚ ᱛᱤᱱᱟᱹᱜ ᱯᱟᱨᱥᱮᱱᱴᱮᱡᱽ ᱛᱟᱦᱮᱱ ᱠᱷᱟᱱ ᱜᱮ ᱚᱱᱟ ᱫᱚ ᱵᱷᱮᱞᱤᱰ ᱠᱚᱱᱥᱤᱰᱟᱨᱚᱜᱼᱟ? ᱢᱤᱱᱤᱢᱟᱢ ᱢᱤᱫᱴᱮᱱ 55%, ᱢᱮᱱᱫᱚ 55% ᱱᱟᱢᱵᱟᱨ ᱛᱟᱦᱮᱱ ᱞᱟᱹᱠᱛᱤᱭᱟ ᱮᱢ ᱮ ᱨᱮ᱾ ᱤᱱᱟᱹ ᱠᱷᱟᱱ ᱫᱚ ᱩᱱᱤ ᱚᱱᱟ ᱟᱭᱟᱜ ᱡᱟᱦᱟᱸ ᱱᱮᱴ ᱥᱟᱨᱴᱤᱯᱷᱤᱠᱮᱴ ᱦᱚᱸ ᱵᱷᱮᱞᱤᱰ ᱞᱮᱠᱟᱛᱮ ᱞᱮᱠᱷᱟᱜ ᱛᱟᱭᱟ᱾ ᱟᱨ ᱱᱮᱴ ᱨᱮ ᱯᱟᱥ ᱞᱟᱹᱜᱤᱫ ᱛᱮᱫᱚ ᱚᱱᱟ ᱫᱚ ᱚᱱᱠᱟᱱ ᱡᱟᱦᱟᱱᱟᱜ ᱯᱟᱨᱥᱮᱱᱴᱮᱡᱽ ᱫᱚ ᱢᱟᱱᱮ ᱛᱚᱞ ᱠᱚᱨᱟ ᱫᱚ ᱵᱟᱹᱱᱩᱜᱼᱟ᱾ ᱚᱱᱟ ᱫᱚ ᱠᱟᱴ ᱚᱯᱷ ᱢᱟᱨᱠᱥ, ᱚᱱᱟ ᱫᱚ ᱟᱯ ᱰᱟᱣᱩᱱ ᱟᱠᱟᱫ ᱜᱮ ᱛᱟᱦᱮᱱᱟ᱾ ᱚᱠᱟ ᱥᱮᱨᱢᱟ ᱫᱚ ᱥᱮ ᱚᱠᱟᱴᱟᱜ ᱥᱮᱥᱮᱱ ᱨᱮᱫᱚ ᱠᱟᱴ ᱚᱯᱷ ᱢᱟᱨᱠᱥ ᱟᱯ ᱮᱱᱟ, ᱪᱮᱛᱟᱱ ᱨᱟᱠᱟᱵ ᱮᱱᱟ, ᱰᱷᱮᱨ ᱜᱤᱫᱽᱨᱟᱹ, ᱡᱟᱹᱥᱛᱤ ᱡᱟᱹᱥᱛᱤ ᱜᱤᱫᱽᱨᱟᱹ ᱡᱩᱫᱤ ᱱᱟᱢᱵᱟᱨ ᱠᱚ ᱧᱟᱢᱟ, ᱟᱨ ᱵᱟᱠᱷᱟᱱ ᱡᱩᱫᱤ ᱜᱤᱫᱽᱨᱟᱹ ᱠᱚᱢ ᱠᱚᱢ ᱱᱟᱢᱵᱟᱨ ᱠᱚ ᱧᱟᱢᱟ, ᱛᱟᱦᱚᱞᱮ ᱠᱟᱴ ᱚᱯᱷ ᱰᱟᱣᱩᱱᱚᱜᱼᱟ᱾ ᱚᱱᱟ ᱫᱚ ᱚᱱᱠᱟ ᱜᱮ ᱪᱟᱞᱟᱜᱼᱟ᱾ ᱟᱪᱪᱷᱟ, ᱱᱚᱰᱮ ᱟᱨ ᱢᱤᱫᱴᱟᱝ ᱠᱟᱛᱷᱟᱧ ᱠᱩᱞᱤ ᱢᱮᱭᱟ, ᱡᱟᱦᱟᱸᱭ ᱦᱚᱭᱛᱳ ᱨᱮᱜᱩᱞᱟᱨ ᱛᱮ ᱮᱢ ᱮ ᱠᱚᱨᱟᱣᱮᱫᱼᱟᱭ, ᱦᱮᱸ᱾ ᱥᱮ ᱡᱟᱦᱟᱸᱭ ᱦᱚᱭᱛᱳ ᱰᱤᱥᱴᱮᱱᱥ ᱛᱮ ᱮᱢ ᱮ ᱠᱚᱨᱟᱣ ᱠᱟᱫᱟᱭ, ᱦᱮᱸ᱾ ᱛᱟᱦᱞᱮ ᱩᱱᱠᱤᱱ ᱠᱤ ᱥᱮᱢ ᱯᱨᱟᱭᱳᱨᱤᱴᱤ ᱠᱤᱱ ᱧᱟᱢᱟ ᱥᱮ ᱡᱟᱦᱟᱱᱟᱜ ᱵᱷᱮᱜᱟᱨ ᱢᱮᱱᱟᱜ ᱟᱠᱟᱫᱟ ᱱᱚᱣᱟ ᱱᱮᱴ ᱥᱮᱴ ᱮᱠᱡᱟᱢ ᱫᱩᱲᱩᱵ ᱨᱮ? ᱦᱮᱸ, ᱩᱱᱠᱤᱱ ᱵᱟᱱᱟ ᱦᱚᱲᱟᱜ ᱜᱮ ᱥᱮᱢ ᱯᱨᱟᱭᱳᱨᱤᱴᱤ, ᱢᱟᱱᱮ ᱰᱤᱥᱴᱮᱱᱥ ᱟᱨ ᱦᱩᱭᱩᱜ ᱟᱨ ᱨᱮᱜᱩᱞᱟᱨᱤᱴᱤ ᱦᱩᱭᱩᱜ, ᱠᱳᱱᱳ ᱱᱚᱰᱮ ᱫᱚ ᱱᱮᱴ ᱮᱠᱡᱟᱢ ᱨᱮ ᱫᱩᱲᱩᱵ ᱞᱟᱹᱜᱤᱫ ᱫᱚ ᱡᱟᱦᱟᱱᱟᱜ ᱵᱷᱤᱱᱟᱹ ᱠᱨᱟᱭᱴᱮᱨᱤᱭᱟ ᱫᱚ ᱵᱟᱹᱱᱩᱜᱼᱟ᱾ ᱢᱮᱱᱫᱚ ᱯᱤᱡᱤ ᱠᱳᱨᱥ ᱦᱩᱭ ᱞᱮᱱᱠᱷᱟᱱ ᱜᱮ ᱦᱩᱭᱩᱜᱼᱟ, ᱚᱱᱟ ᱫᱚ ᱡᱟᱦᱟᱸ ᱜᱮ ᱨᱮᱜᱩᱞᱟᱨ ᱦᱩᱭᱩᱜ, ᱰᱤᱥᱴᱮᱱᱥ ᱦᱩᱭᱩᱜ, ᱪᱮᱫ ᱦᱚᱸ ᱚᱱᱠᱟ ᱡᱮ ᱟᱴᱠᱟᱣ ᱛᱮᱱᱟᱜ ᱫᱚ ᱵᱟᱹᱱᱩᱜᱼᱟ᱾ ᱯᱳᱥᱴ ᱜᱨᱮᱡᱩᱭᱮᱴ ᱢᱤᱫᱴᱟᱝ ᱠᱳᱣᱟᱞᱤᱯᱷᱤᱠᱮᱥᱚᱱ ᱛᱟᱦᱮᱱ ᱠᱷᱟᱱ ᱜᱮ ᱩᱱᱤ ᱫᱚ, ᱦᱮᱸ, ᱱᱮᱴ ᱥᱮᱴ ᱨᱮᱫᱚᱭ ᱩᱱᱤ ᱫᱚ ᱚᱱᱟᱨᱮ ᱮᱯᱤᱭᱟᱨ ᱮ ᱛᱟᱦᱮᱸ ᱞᱮᱱᱠᱷᱟᱱ ᱜᱮ, ᱢᱮᱱᱫᱚ ᱮᱰᱢᱤᱥᱚᱱ ᱞᱮᱱᱠᱷᱟᱱ ᱜᱮ ᱫᱩᱲᱩᱵ ᱮ ᱧᱟᱢᱟ᱾ ᱟᱪᱪᱷᱟ, ᱦᱮᱸ᱾ ᱟᱪᱪᱷᱟ, ᱟᱪᱪᱷᱟ᱾ ᱯᱟᱥ ᱛᱟᱭᱚᱢ ᱫᱚ ᱩᱱᱤᱭᱟᱜ 55% ᱱᱟᱢᱵᱟᱨ ᱛᱟᱦᱮᱱ ᱢᱟ᱾ ᱛᱟᱦᱮᱱ ᱛᱟᱭ ᱢᱟ᱾ ᱚᱱᱟ ᱯᱤᱡᱤ ᱚᱱᱟ ᱜᱮ ᱦᱩᱭᱩᱜ ᱠᱟᱱᱟ ᱠᱨᱟᱭᱴᱮᱨᱤᱭᱟ ᱫᱚ᱾ ᱨᱟᱭᱤᱴ᱾ ᱟᱪᱪᱷᱟ, ᱱᱚᱰᱮ ᱠᱟᱹᱡ ᱞᱟᱹᱭ ᱛᱚᱨᱟ ᱵᱚᱱ ᱢᱮ ᱡᱮ ᱱᱚᱣᱟ ᱱᱮᱴ ᱮᱠᱡᱟᱢ ᱥᱮ ᱥᱮᱴ ᱮᱠᱡᱟᱢ ᱨᱮ ᱯᱮᱯᱟᱨ ᱫᱚ ᱛᱤᱱᱟᱹᱜ ᱛᱟᱦᱮᱱᱟ? ᱯᱮᱯᱟᱨ ᱫᱚ ᱵᱟᱨᱭᱟ ᱛᱟᱦᱮᱱᱟ, ᱢᱤᱫᱴᱮᱱ ᱫᱚ ᱯᱷᱟᱥᱴ ᱯᱮᱯᱟᱨ, ᱢᱤᱫᱴᱮᱱ ᱥᱮᱠᱮᱱᱰ ᱯᱮᱯᱟᱨ᱾ ᱯᱷᱟᱥᱴ ᱯᱮᱯᱟᱨ ᱫᱚ ᱡᱮᱱᱟᱨᱮᱞ ᱥᱟᱵᱡᱮᱠᱴ ᱛᱟᱦᱮᱱᱟ, ᱡᱮᱱᱟᱨᱮᱞ ᱥᱟᱵᱡᱮᱠᱴ ᱨᱮᱱᱟᱜ 10ᱴᱤ ᱤᱭᱩᱱᱤᱴ ᱵᱷᱟᱜᱽ ᱛᱟᱦᱮᱱᱟ, ᱚᱱᱟᱨᱮ ᱚᱱᱟ ᱵᱮᱥᱤᱥ ᱛᱮ ᱠᱚᱥᱪᱟᱱ ᱠᱚ ᱛᱟᱦᱮᱱᱟ᱾ ᱚᱱᱟ ᱪᱷᱟᱲᱟ ᱦᱚᱸ ᱠᱤᱪᱷᱩ ᱜᱟᱱ ᱫᱚ ᱡᱮᱱᱟᱨᱮᱞ ᱱᱚᱞᱮᱡᱽ ᱠᱚᱥᱪᱟᱱ ᱛᱟᱦᱮᱱ ᱜᱮᱭᱟ, 10ᱴᱤ ᱤᱭᱩᱱᱤᱴ ᱵᱟᱨᱦᱮ ᱦᱚᱸ ᱠᱤᱪᱷᱩ ᱜᱟᱱ ᱠᱚᱥᱪᱟᱱ ᱛᱟᱦᱮᱱᱟ᱾ ᱚᱱᱟ ᱫᱚ ᱯᱷᱟᱥᱴ ᱯᱮᱯᱟᱨ ᱦᱩᱭᱱᱟ᱾ ᱯᱷᱟᱥᱴ ᱯᱮᱯᱟᱨ ᱫᱚ ᱥᱟᱫᱷᱟᱨᱚᱱ ᱡᱤᱱᱤᱥ ᱠᱚ, ᱡᱮᱢᱚᱱ ᱢᱮᱛᱷᱟᱢᱮᱴᱤᱠᱥ, ᱨᱤᱡᱚᱱᱟᱞ ᱮᱯᱴᱤᱪᱤᱭᱩᱰ ᱠᱚ ᱛᱟᱦᱮᱱᱟ, ᱵᱮᱥᱤᱠ ᱤᱝᱞᱤᱥ ᱜᱨᱟᱢᱟᱨ ᱠᱚ ᱛᱟᱦᱮᱱᱟ, ᱚᱱᱠᱟ ᱨᱤᱥᱟᱨᱪ ᱮᱯᱴᱤᱪᱤᱭᱩᱰ ᱠᱚ, ᱡᱮᱦᱮᱛᱩ ᱱᱚᱣᱟ ᱫᱚ ᱦᱟᱭᱟᱨ ᱮᱰᱩᱠᱮᱥᱚᱱ ᱨᱮᱱᱟᱜ ᱢᱤᱫᱴᱟᱝ ᱯᱚᱨᱤᱠᱠᱷᱟ ᱠᱟᱱᱟ, ᱚᱱᱟ ᱠᱷᱟᱹᱛᱤᱨ ᱛᱮ ᱦᱟᱭᱟᱨ ᱮᱰᱩᱠᱮᱥᱚᱱ ᱠᱚ ᱵᱮᱥᱤᱥ ᱚᱱᱠᱟᱱᱟᱜ ᱛᱟᱦᱮᱱᱟ᱾ ᱚᱱᱟ ᱫᱚ ᱡᱮᱱᱟᱨᱮᱞ ᱯᱮᱯᱟᱨ ᱨᱮ, ᱯᱷᱟᱥᱴ ᱯᱮᱯᱟᱨ ᱨᱮ᱾ ᱟᱨ ᱥᱮᱠᱮᱱᱰ, ᱟᱪᱪᱷᱟ᱾ ᱦᱮᱸ, ᱥᱮᱠᱮᱱᱰ ᱯᱮᱯᱟᱨ ᱨᱮᱫᱚ ᱥᱟᱵᱡᱮᱠᱴ, ᱱᱤᱡᱮ ᱚᱠᱚᱭ ᱚᱠᱟ ᱥᱟᱵᱡᱮᱠᱴ ᱨᱮ ᱚᱱᱟᱨᱥ ᱠᱟᱛᱮᱫ ᱚᱠᱟ ᱥᱟᱵᱡᱮᱠᱴ ᱨᱮ ᱮᱢ ᱮ ᱨᱮ ᱵᱷᱚᱨᱛᱤ ᱠᱟᱱᱟᱭ, ᱚᱱᱟ ᱥᱟᱵᱡᱮᱠᱴ ᱨᱤᱞᱮᱴᱮᱰ ᱜᱮ ᱠᱚᱥᱪᱟᱱ ᱛᱟᱦᱮᱱᱟ᱾ ᱱᱚᱣᱟ ᱦᱩᱭᱱᱟ ᱯᱷᱟᱥᱴ ᱯᱮᱯᱟᱨ ᱟᱨ ᱥᱮᱠᱮᱱᱰ ᱯᱮᱯᱟᱨ ᱨᱮᱱᱟᱜ᱾ ᱢᱮᱱᱠᱷᱟᱱ ᱯᱷᱟᱥᱴ ᱯᱮᱯᱟᱨ ᱨᱮᱫᱚ 50ᱴᱤ ᱠᱚᱥᱪᱟᱱ ᱛᱟᱦᱮᱱᱟ, ᱯᱨᱚᱛᱛᱮᱠᱴᱤ ᱠᱚᱥᱪᱟᱱ 2 ᱱᱟᱢᱵᱟᱨ ᱠᱟᱛᱮᱫ᱾ ᱟᱪᱪᱷᱟ᱾ ᱟᱨ ᱚᱱᱟ ᱫᱚ 100 ᱱᱟᱢᱵᱟᱨ ᱨᱮᱱᱟᱜ 100 ᱦᱩᱭᱩᱜᱼᱟ᱾ ᱱᱟᱢᱵᱟᱨ ᱨᱮᱱᱟᱜ᱾ ᱦᱮᱸ, ᱟᱨ ᱥᱮᱠᱮᱱᱰ ᱯᱮᱯᱟᱨ ᱫᱚ 100ᱴᱤ ᱠᱚᱥᱪᱟᱱ ᱨᱮᱱᱟᱜ ᱯᱚᱨᱤᱠᱠᱷᱟ ᱦᱩᱭᱩᱜᱼᱟ᱾ ᱚᱱᱟ ᱨᱮᱫᱚ, ᱚᱱᱟ ᱦᱚᱸ 2 ᱱᱟᱢᱵᱟᱨ ᱠᱟᱛᱮ ᱢᱤᱫᱴᱮᱱ ᱢᱤᱫᱴᱮᱱ ᱠᱚᱥᱪᱟᱱ, ᱢᱮᱱᱠᱷᱟᱱ ᱚᱱᱟ ᱫᱚ 200 ᱱᱟᱢᱵᱟᱨ, ᱴᱳᱴᱟᱞ 300 ᱱᱟᱢᱵᱟᱨ ᱨᱮᱱᱟᱜ ᱯᱚᱨᱤᱠᱠᱷᱟ ᱦᱩᱭᱩᱜᱼᱟ᱾ ᱟᱪᱪᱷᱟ, ᱯᱷᱟᱥᱴ ᱯᱮᱯᱟᱨ ᱦᱩᱭᱩᱜ ᱠᱟᱱᱟ 100 ᱱᱟᱢᱵᱟᱨ, 50ᱴᱤ ᱠᱚᱥᱪᱟᱱ, ᱦᱮᱸ᱾ ᱟᱨ ᱥᱮᱠᱮᱱᱰ ᱯᱮᱯᱟᱨ ᱦᱩᱭᱩᱜ ᱠᱟᱱᱟ 100ᱴᱤ ᱠᱚᱥᱪᱟᱱ, 200 ᱱᱟᱢᱵᱟᱨ, ᱴᱳᱴᱟᱞ 300 ᱱᱟᱢᱵᱟᱨ᱾ ᱟᱨ ᱯᱷᱟᱥᱴ ᱯᱮᱯᱟᱨ ᱫᱚ ᱦᱩᱭᱩᱜ ᱠᱟᱱᱟ ᱡᱮᱱᱟᱨᱮᱞ, ᱦᱮᱸ᱾ ᱡᱟᱦᱟᱸ ᱨᱮ 10ᱴᱤ ᱤᱭᱩᱱᱤᱴ ᱢᱮᱱᱟᱜ ᱟᱠᱟᱫᱟ᱾ ᱦᱮᱸ᱾ ᱟᱨ ᱥᱮᱠᱮᱱᱰ ᱯᱮᱯᱟᱨ ᱫᱚ ᱦᱩᱭᱩᱜ ᱠᱟᱱᱟ, ᱚᱱᱟ ᱫᱚ ᱡᱮ ᱡᱟᱨᱟᱜ ᱡᱟᱦᱟᱸ ᱢᱟᱥᱴᱟᱨᱥ ᱠᱚ ᱠᱚᱨᱟᱣᱮᱫᱼᱟ, ᱚᱱᱟ ᱥᱟᱵᱡᱮᱠᱴ ᱞᱮᱠᱟᱛᱮ ᱩᱱᱠᱩ ᱡᱟᱦᱟᱸ ᱥᱟᱵᱡᱮᱠᱴ ᱪᱮᱛᱟᱱ ᱠᱚ ᱮᱯᱞᱟᱭ ᱟᱠᱟᱫᱼᱟ, ᱦᱮᱸ᱾ ᱚᱱᱟ ᱞᱮᱠᱟᱛᱮ ᱩᱱᱠᱩ ᱫᱚ ᱮᱠᱡᱟᱢ ᱮᱢ ᱦᱩᱭᱩᱜ ᱛᱟᱠᱚᱣᱟ᱾ ᱟᱪᱪᱷᱟ, ᱚᱱᱟ ᱨᱮᱫᱚ ᱛᱤᱱᱟᱹᱜ ᱜᱟᱱ ᱤᱭᱩᱱᱤᱴ ᱛᱟᱦᱮᱱᱟ? ᱦᱮᱸ, ᱚᱱᱟ ᱨᱮᱦᱚᱸ 10ᱴᱤ ᱤᱭᱩᱱᱤᱴ ᱜᱮ ᱢᱮᱱᱟᱜ ᱟᱠᱟᱫᱟ᱾ ᱯᱷᱟᱥᱴ ᱯᱮᱯᱟᱨ ᱨᱮ ᱡᱟᱦᱟᱸ ᱞᱮᱠᱟ 10ᱴᱤ ᱤᱭᱩᱱᱤᱴ ᱠᱚ ᱦᱟᱹᱴᱤᱧ ᱟᱠᱟᱫᱟ, ᱱᱚᱣᱟ ᱨᱮᱦᱚᱸ 10ᱴᱤ ᱤᱭᱩᱱᱤᱴ ᱠᱚ ᱦᱟᱹᱴᱤᱧ ᱟᱠᱟᱫᱟ᱾ ᱚᱱᱟ ᱫᱚ ᱱᱤᱡᱮ ᱱᱤᱡᱮᱨᱟᱜ ᱥᱟᱵᱡᱮᱠᱴ ᱞᱮᱠᱟᱛᱮ 10ᱴᱤ ᱤᱭᱩᱱᱤᱴ ᱠᱚ ᱫᱚᱦᱚ ᱟᱠᱟᱫᱟ᱾ ᱢᱮᱱᱫᱚ ᱚᱠᱚᱭ ᱥᱴᱩᱰᱮᱱᱴ ᱟᱜ, ᱚᱠᱚᱭᱟᱜ ᱫᱚ ᱦᱚᱭᱛᱳ ᱤᱝᱞᱤᱥ ᱥᱟᱵᱡᱮᱠᱴ ᱛᱟᱭ, ᱚᱠᱚᱭᱟᱜ ᱢᱮᱛᱷᱟᱢᱮᱴᱤᱠᱥ ᱥᱟᱵᱡᱮᱠᱴ ᱛᱟᱭ, ᱚᱠᱚᱭᱟᱜ ᱯᱷᱤᱡᱤᱠᱥ ᱥᱟᱵᱡᱮᱠᱴ ᱛᱟᱭ, ᱚᱱᱠᱟ ᱥᱟᱵᱡᱮᱠᱴ ᱚᱱᱩᱯᱟᱛ ᱛᱮ ᱚᱱᱟ ᱫᱚ 10ᱴᱤ ᱠᱟᱛᱮ ᱜᱮ ᱤᱭᱩᱱᱤᱴ ᱢᱮᱱᱟᱜᱼᱟ᱾ ᱤᱭᱩᱱᱤᱴ ᱫᱚ ᱛᱟᱦᱮᱱᱟ᱾ ᱡᱮᱱᱟᱨᱮᱞ ᱥᱟᱵᱡᱮᱠᱴ ᱨᱮᱫᱚ ᱮᱠᱫᱚᱢ ᱡᱮᱱᱟᱨᱮᱞ ᱜᱮ ᱛᱟᱦᱮᱱᱟ᱾ ᱢᱟᱱᱮ ᱚᱱᱟ ᱡᱷᱚᱛᱚ ᱦᱚᱲ ᱞᱟᱹᱜᱤᱫ ᱠᱚᱢᱚᱱ᱾ ᱟᱪᱪᱷᱟ, ᱡᱟᱦᱟᱸ ᱠᱟᱴ ᱚᱯᱷ ᱠᱚ ᱛᱮᱭᱟᱨᱟ, ᱚᱠᱟ ᱚᱠᱟ ᱯᱮᱯᱟᱨ ᱠᱚ ᱵᱮᱥᱤᱥ ᱠᱟᱛᱮ ᱚᱱᱟ ᱠᱟᱴ ᱚᱯᱷ ᱫᱚᱠᱚ ᱛᱮᱭᱟᱨᱟ? ᱱᱚᱣᱟ ᱡᱟᱦᱟᱸ ᱠᱟᱴ ᱚᱯᱷ ᱢᱟᱨᱠᱥ ᱢᱮᱱᱟᱜᱼᱟ, ᱡᱮ ᱞᱟᱦᱟ ᱛᱮᱫᱚ ᱱᱚᱝᱠᱟ ᱦᱩᱭᱩᱜ ᱠᱟᱱ ᱛᱟᱦᱮᱸᱫ ᱡᱮ ᱡᱮᱱᱟᱨᱮᱞ ᱯᱮᱯᱟᱨ ᱨᱮ ᱢᱤᱱᱤᱢᱟᱢ ᱯᱟᱥ ᱢᱟᱨᱠᱥ 40% ᱵᱟᱝ ᱦᱮᱡ ᱞᱮᱱᱠᱷᱟᱱ ᱫᱚ ᱡᱮ ᱥᱟᱵᱡᱮᱠᱴ ᱯᱮᱯᱟᱨ ᱜᱮ ᱵᱟᱠᱚ ᱧᱮᱞᱮᱫ ᱛᱟᱦᱮᱸᱫ᱾ ᱢᱮᱱᱠᱷᱟᱱ ᱱᱤᱛᱚᱜ ᱡᱟᱦᱟᱸ 2019 ᱨᱮᱱᱟᱜ ᱡᱟᱦᱟᱸ ᱥᱤᱞᱮᱵᱟᱥ ᱪᱟᱞᱟᱜ ᱠᱟᱱᱟ, ᱱᱤᱛ ᱱᱚᱣᱟ ᱨᱮᱫᱚ ᱡᱮᱱᱟᱨᱮᱞ ᱯᱮᱯᱟᱨ ᱨᱮ ᱡᱟᱦᱟᱸ ᱛᱤᱱᱟᱹᱜ ᱜᱮ ᱱᱟᱢᱵᱟᱨ ᱦᱤᱡᱩᱜ, ᱢᱮᱱᱠᱷᱟᱱ ᱚᱱᱟ ᱵᱮᱥᱤᱥ ᱛᱮ ᱚᱠᱚᱭᱟᱜ 40% ᱵᱟᱝ ᱦᱤᱡᱩᱜ ᱨᱮᱦᱚᱸ, ᱢᱮᱱᱠᱷᱟᱱ ᱥᱟᱵᱡᱮᱠᱴ ᱯᱮᱯᱟᱨ ᱦᱚᱸᱠᱚ ᱧᱮᱞᱟ᱾ ᱦᱚᱭᱛᱳ ᱱᱚᱝᱠᱟ ᱦᱚᱸ ᱧᱮᱞ ᱟᱠᱟᱱᱟ, NTA ᱡᱟᱦᱟᱸ ᱱᱮᱴ ᱮᱠᱡᱟᱢ ᱠᱚ ᱠᱚᱱᱰᱟᱠᱴ ᱮᱫᱟ, ᱱᱚᱝᱠᱟ ᱢᱤᱫᱴᱮᱱ ᱠᱨᱟᱭᱴᱮᱨᱤᱭᱟ ᱢᱮᱱᱟᱜᱼᱟ, ᱡᱟᱦᱟᱸ ᱫᱚ ᱢᱤᱫᱴᱮᱱ ᱥᱴᱩᱰᱮᱱᱴ ᱟᱜ ᱯᱷᱟᱥᱴ ᱯᱮᱯᱟᱨ ᱨᱮ ᱩᱱᱤ ᱠᱚᱢ ᱱᱟᱢᱵᱟᱨ ᱮ ᱧᱟᱢ ᱠᱮᱫᱟ, 30% ᱱᱟᱢᱵᱟᱨ ᱮ ᱧᱟᱢ ᱠᱮᱫᱟ, ᱢᱮᱱᱠᱷᱟᱱ ᱥᱟᱵᱡᱮᱠᱴ ᱯᱮᱯᱟᱨ ᱨᱮ 70% ᱱᱟᱢᱵᱟᱨ ᱮ ᱧᱟᱢ ᱠᱮᱫᱟ, ᱚᱱᱠᱟ ᱛᱮᱦᱚᱸ ᱠᱚ ᱯᱟᱥ ᱮᱫᱟ᱾ ᱟᱪᱪᱷᱟ, ᱟᱪᱪᱷᱟ᱾ ᱦᱮᱸ᱾ ᱟᱪᱪᱷᱟ, ᱱᱚᱰᱮ ᱠᱷᱟᱥ ᱠᱟᱛᱮ ᱤᱧ ᱠᱩᱞᱤ ᱢᱮᱭᱟ, ᱟᱢ ᱛᱚ ᱥᱟᱱᱛᱟᱲᱤ ᱥᱟᱵᱡᱮᱠᱴ ᱠᱷᱚᱱ ᱠᱟᱱᱟᱢ, ᱛᱚ ᱥᱟᱱᱛᱟᱲᱤ ᱥᱟᱵᱡᱮᱠᱴ ᱨᱮᱱᱟᱜ ᱡᱟᱦᱟᱸ 10ᱴᱤ ᱤᱭᱩᱱᱤᱴ ᱢᱮᱱᱟᱜ ᱟᱠᱟᱫᱼᱟ, ᱦᱮᱸ᱾ ᱚᱱᱟ 10ᱴᱤ ᱤᱭᱩᱱᱤᱴ ᱵᱟᱠᱷᱨᱟ ᱡᱩᱫᱤ ᱠᱟᱹᱴᱤᱡ ᱮᱢ ᱞᱟᱹᱭ ᱟᱵᱚᱱᱟ᱾ 10ᱴᱤ ᱤᱭᱩᱱᱤᱴ ᱡᱟᱦᱟᱸ ᱢᱮᱱᱟᱜᱼᱟ, ᱯᱳᱭᱞᱳ ᱡᱟᱦᱟᱸ ᱤᱭᱩᱱᱤᱴ ᱢᱮᱱᱟᱜᱼᱟ, ᱚᱱᱟᱨᱮ ᱢᱮᱱᱟᱜᱼᱟ ᱮᱛᱷᱱᱳᱞᱚᱡᱤ, ᱢᱮᱱᱫᱚ ᱡᱟᱹᱛᱤ ᱥᱟᱬᱮᱥ᱾ ᱚᱱᱟ ᱫᱚ ᱡᱟᱹᱛᱤ ᱥᱟᱬᱮᱥ ᱵᱟᱠᱷᱨᱟ ᱛᱮ ᱯᱟᱲᱦᱟᱣ ᱦᱩᱭᱩᱜᱼᱟ, ᱟᱨ ᱚᱸᱰᱮ ᱠᱷᱚᱱ ᱜᱮ ᱠᱚᱥᱪᱟᱱ ᱦᱩᱭᱩᱜᱼᱟ᱾ ᱟᱨ ᱫᱚᱥᱟᱨ ᱤᱭᱩᱱᱤᱴ ᱨᱮ ᱢᱮᱱᱟᱜᱼᱟ ᱞᱤᱝᱜᱩᱭᱤᱥᱴᱤᱠᱥ ᱮᱱᱰ ᱜᱨᱟᱢᱟᱨ, ᱛᱮᱥᱟᱨ ᱤᱭᱩᱱᱤᱴ ᱨᱮ ᱢᱮᱱᱟᱜᱼᱟ ᱤᱱᱰᱤᱭᱟᱱ ᱞᱤᱴᱟᱨᱮᱪᱟᱨ, ᱢᱮᱱᱫᱚ ᱵᱷᱟᱨᱚᱛᱤᱭᱚ ᱥᱟᱦᱤᱛᱛᱚ, ᱡᱟᱦᱟᱱᱟᱜ ᱠᱚ ᱡᱮᱢᱚᱱ ᱦᱤᱱᱫᱤ ᱥᱟᱦᱤᱛᱛᱚ, ᱵᱟᱝᱞᱟ ᱥᱟᱦᱤᱛᱛᱚ, ᱥᱚᱝᱥᱠᱨᱤᱛ ᱥᱟᱦᱤᱛᱛᱚ, ᱱᱚᱣᱟ ᱠᱚ ᱠᱤᱪᱷᱩ ᱵᱟᱲᱟᱭ ᱦᱩᱭᱩᱜᱼᱟ᱾ ᱟᱪᱪᱷᱟ᱾ ᱟᱨ 4 ᱤᱭᱩᱱᱤᱴ ᱨᱮ ᱢᱮᱱᱟᱜᱼᱟ ᱛᱷᱤᱭᱳᱨᱤ ᱚᱯᱷ ᱞᱤᱴᱟᱨᱮᱪᱟᱨ᱾ ᱤᱱᱟᱹ ᱛᱟᱭᱚᱢ ᱢᱮᱱᱟᱜᱼᱟ 5 ᱨᱮ ᱡᱟᱦᱟᱸ ᱯᱷᱳᱠ ᱞᱤᱴᱟᱨᱮᱪᱟᱨ᱾ ᱯᱷᱳᱠ ᱞᱤᱴᱟᱨᱮᱪᱟᱨ ᱫᱚ ᱦᱚᱲ ᱥᱟᱶᱦᱮᱫ ᱵᱟᱠᱷᱨᱟᱛᱮ ᱯᱟᱲᱦᱟᱣ ᱦᱩᱭᱩᱜᱼᱟ, ᱚᱱᱟ ᱠᱚᱨᱮ ᱠᱷᱚᱱ ᱠᱚᱥᱪᱟᱱ ᱦᱤᱡᱩᱜᱼᱟ᱾ ᱤᱱᱟᱹ ᱛᱟᱭᱚᱢ 6 ᱤᱭᱩᱱᱤᱴ ᱨᱮ ᱢᱮᱱᱟᱜᱼᱟ ᱥᱟᱱᱛᱟᱞᱤ ᱯᱳᱭᱮᱴᱨᱤ ᱞᱤᱴᱟᱨᱮᱪᱟᱨ, ᱥᱟᱱᱛᱟᱞᱤ ᱚᱱᱚᱬᱦᱮ ᱥᱟᱶᱦᱮᱫ ᱪᱮᱛᱟᱱ ᱠᱷᱚᱱᱟᱜ ᱠᱚᱥᱪᱟᱱ ᱦᱤᱡᱩᱜᱼᱟ᱾ ᱟᱪᱪᱷᱟ, ᱟᱪᱪᱷᱟ᱾ ᱦᱮᱸ, ᱤᱱᱟᱹ ᱛᱟᱭᱚᱢ 7 ᱨᱮ ᱢᱮᱱᱟᱜᱼᱟ ᱥᱟᱱᱛᱟᱞᱤ ᱯᱨᱳᱡᱽ ᱞᱤᱴᱟᱨᱮᱪᱟᱨ, ᱢᱮᱱᱫᱚ ᱥᱟᱱᱛᱟᱲᱤ ᱡᱟᱦᱟᱸ ᱜᱚᱫᱽᱫᱚ ᱥᱟᱶᱦᱮᱫ ᱠᱚ ᱢᱮᱱᱟᱜᱼᱟ᱾ ᱤᱱᱟᱹ ᱛᱟᱭᱚᱢ ᱤᱭᱩᱱᱤᱴ 8 ᱨᱮ ᱢᱮᱱᱟᱜᱼᱟ ᱥᱟᱱᱛᱟᱞᱤ ᱢᱮᱜᱟᱡᱤᱱ, ᱢᱮᱱᱫᱚ ᱡᱟᱦᱟᱸ ᱯᱟᱛᱷᱟᱢ ᱠᱚ, ᱢᱮᱜᱟᱡᱤᱱ ᱠᱚ ᱢᱮᱱᱟᱜᱼᱟ, ᱚᱱᱟ ᱠᱚ ᱵᱟᱨᱮᱛᱮ ᱯᱟᱲᱦᱟᱣ ᱞᱮᱠᱷᱟᱱ ᱚᱸᱰᱮ ᱠᱷᱚᱱ ᱠᱚᱥᱪᱟᱱ ᱧᱟᱢᱚᱜᱼᱟ᱾ ᱤᱱᱟᱹ ᱛᱟᱭᱚᱢ 9 ᱨᱮ ᱢᱮᱱᱟᱜᱼᱟ ᱟᱹᱫᱤᱵᱟᱹᱥᱤ ᱢᱚᱦᱟᱯᱩᱨᱩᱥ ᱮᱵᱚᱝ ᱥᱟᱦᱤᱛᱛᱚᱠᱟᱨ, ᱢᱮᱱᱫᱚ ᱟᱹᱫᱤᱵᱟᱹᱥᱤ ᱢᱚᱦᱟᱯᱩᱨᱩᱥ ᱡᱟᱦᱟᱸᱭ ᱠᱚ ᱟᱵᱚᱨᱮᱱ ᱵᱤᱨ ᱵᱟᱱᱴᱟ ᱦᱩᱞᱜᱟᱹᱨᱤᱭᱟᱹ ᱠᱚ ᱢᱮᱱᱟᱜ ᱠᱚᱣᱟ, ᱡᱟᱦᱟᱸᱭ ᱥᱟᱶᱦᱮᱫᱤᱭᱟᱹ ᱠᱚ ᱢᱮᱱᱟᱜ ᱠᱚᱣᱟ, ᱡᱮᱢᱚᱱ ᱢᱟᱹᱡᱷᱤ ᱨᱟᱢᱫᱟᱥ ᱴᱩᱰᱩ, ᱩᱱᱠᱩ ᱠᱚᱣᱟᱜ ᱥᱟᱶᱦᱮᱫ ᱟᱨ ᱩᱱᱠᱩ ᱠᱚᱣᱟᱜ ᱡᱤᱵᱚᱱᱤ ᱵᱟᱨᱮᱛᱮ ᱵᱟᱲᱟᱭ ᱞᱟᱜᱟᱜᱼᱟ᱾ ᱢᱩᱪᱟᱹᱫ ᱩᱛᱟᱹᱨ 10 ᱱᱟᱢᱵᱟᱨ ᱨᱮᱱᱟᱜ ᱡᱟᱦᱟᱸ ᱤᱭᱩᱱᱤᱴ, ᱚᱱᱟ ᱨᱮᱫᱚ ᱢᱮᱱᱟᱜᱼᱟ ᱦᱤᱥᱴᱨᱤ ᱚᱯᱷ the Santal, ᱢᱮᱱᱫᱚ ᱥᱟᱱᱛᱟᱲ ᱠᱚᱣᱟᱜ ᱤᱛᱤᱦᱟᱥ, ᱥᱟᱱᱛᱟᱲ ᱠᱚᱣᱟᱜ ᱱᱟᱜᱟᱢ ᱪᱮᱫ ᱠᱟᱱᱟ? ᱱᱟᱜᱟᱢ ᱡᱟᱦᱟᱸ ᱠᱟᱱᱟ, ᱦᱮᱸ, ᱚᱱᱟ ᱵᱟᱨᱮᱛᱮ ᱵᱟᱰᱟᱭ ᱦᱩᱭᱩᱜᱼᱟ᱾ ᱟᱨ ᱚᱱᱟ ᱠᱷᱚᱱ ᱦᱚᱸ ᱠᱚᱥᱪᱟᱱ ᱦᱤᱡᱩᱜᱼᱟ᱾ ᱟᱨ ᱱᱚᱰᱮ ᱞᱟᱹᱭ ᱛᱚᱨᱟ ᱢᱤᱫᱴᱮᱱ ᱞᱟᱹᱠᱛᱤ ᱠᱟᱱᱟ ᱡᱮ ᱱᱤᱛ ᱦᱟᱹᱵᱤᱡ ᱛᱮ ᱱᱮᱴ ᱟᱨ ᱥᱮᱴ ᱨᱮᱱᱟᱜ ᱥᱤᱞᱮᱵᱟᱥ ᱫᱚ ᱠᱤᱱᱛᱩ ᱢᱤᱫ ᱜᱮᱭᱟ᱾ ᱟᱢ ᱢᱤᱫᱴᱟᱝ ᱮᱠᱡᱟᱢ ᱨᱮᱱᱟᱜ ᱯᱨᱤᱯᱟᱨᱮᱥᱚᱱ ᱮᱢ ᱦᱟᱛᱟᱣ ᱞᱮᱠᱷᱟᱱ ᱵᱟᱱᱟᱨ ᱮᱠᱡᱟᱢ ᱨᱮᱱᱟᱜ ᱯᱨᱤᱯᱟᱨᱮᱥᱚᱱ ᱢᱤᱫ ᱥᱟᱶᱛᱮ ᱦᱩᱭᱩᱜ ᱛᱟᱢᱟ᱾ ᱟᱪᱪᱷᱟ, ᱡᱟᱦᱟᱸᱭ ᱱᱮᱴ ᱥᱮᱴ ᱮᱠᱡᱟᱢ ᱞᱟᱹᱜᱤᱫ ᱯᱨᱤᱯᱟᱨᱮᱥᱚᱱ ᱠᱚ ᱦᱟᱛᱟᱣ ᱮᱫᱟ, ᱩᱱᱠᱩ ᱠᱚ ᱚᱠᱟ ᱚᱠᱟ ᱦᱚᱨᱟ ᱥᱮ ᱯᱟᱱᱛᱷᱟ ᱠᱚ ᱟᱯᱱᱟᱨ ᱞᱮᱠᱷᱟᱱ ᱩᱱᱠᱩ ᱱᱟᱯᱟᱭ ᱛᱮ ᱯᱨᱤᱯᱟᱨᱮᱥᱚᱱ ᱠᱚ ᱦᱟᱛᱟᱣ ᱫᱟᱲᱮᱭᱟᱜᱼᱟ ᱟᱨ ᱠᱨᱮᱠ ᱨᱮᱱᱟᱜ ᱫᱚ ᱥᱚᱢᱵᱷᱚᱵᱚᱱᱟ ᱠᱟᱹᱴᱤᱡ ᱡᱟᱹᱥᱛᱤᱜ ᱛᱟᱠᱚᱣᱟ? ᱦᱮᱸ, ᱱᱚᱣᱟ ᱟᱹᱰᱤ ᱱᱟᱯᱟᱭ ᱢᱤᱫᱴᱟᱝ ᱠᱩᱠᱞᱤ᱾ ᱡᱟᱦᱟᱸᱭ ᱱᱮᱴ ᱵᱤᱱᱤᱰ ᱨᱮᱠᱚ ᱫᱩᱲᱩᱵᱼᱟ, ᱩᱱᱠᱩ ᱞᱟᱹᱜᱤᱫ ᱟᱹᱰᱤ ᱠᱟᱹᱢᱤ ᱨᱮ ᱮᱢᱟᱭ᱾ ᱡᱟᱦᱟᱸᱭ ᱱᱤᱛᱚᱜ ᱠᱚ ᱯᱨᱤᱯᱟᱨᱮᱥᱚᱱ ᱠᱚ ᱦᱟᱛᱟᱣ ᱮᱫᱟ ᱥᱮ ᱚᱠᱚᱭ ᱫᱚᱠᱚ ᱢᱚᱱᱮᱭᱮᱫᱟ ᱡᱮ ᱤᱧ ᱫᱩᱲᱩᱵᱼᱟ, ᱱᱚᱝᱠᱟ ᱡᱮ ᱯᱨᱤᱯᱟᱨᱚᱜ ᱠᱟᱱᱟ ᱠᱚ, ᱟᱫᱚ ᱩᱱᱠᱩ ᱞᱟᱹᱜᱤᱫ ᱢᱤᱫᱴᱟᱝ ᱠᱟᱛᱷᱟ ᱫᱚ ᱱᱤᱭᱟᱹ ᱜᱮ, ᱯᱷᱟᱥᱴ ᱨᱮᱫᱚ ᱥᱤᱞᱮᱵᱟᱥ ᱧᱮᱞ ᱦᱩᱭᱩᱜᱼᱟ, ᱥᱤᱞᱮᱵᱟᱥ ᱵᱩᱡᱷᱟᱹᱣ ᱦᱩᱭᱩᱜᱼᱟ ᱡᱮ ᱥᱤᱞᱮᱵᱟᱥ ᱨᱮ ᱪᱮᱫ ᱢᱮᱱᱟᱜᱼᱟ᱾ ᱠᱳᱪᱤᱝ ᱦᱟᱛᱟᱣ ᱦᱩᱭᱩᱜᱼᱟ, ᱛᱚᱵᱮ ᱜᱮᱢ ᱯᱟᱥᱟ, ᱠᱳᱱᱳ ᱱᱚᱣᱟ ᱢᱟᱱᱮ ᱵᱟᱹᱱᱩᱜᱼᱟ᱾ ᱟᱪᱪᱷᱟ᱾ ᱚᱠᱚᱭ ᱫᱚ ᱱᱤᱡᱮᱛᱮ ᱯᱟᱲᱦᱟᱣ ᱠᱟᱛᱮ ᱦᱚᱸ ᱯᱟᱥ ᱫᱟᱲᱮᱭᱟᱜᱼᱟ, ᱟᱹᱰᱤ ᱜᱟᱱ ᱜᱤᱫᱽᱨᱟᱹ ᱢᱮᱱᱟᱜ ᱠᱚᱣᱟ ᱱᱤᱡᱮᱛᱮ ᱯᱟᱲᱦᱟᱣ ᱠᱟᱛᱮ ᱠᱚ ᱯᱟᱥ ᱫᱟᱲᱮᱭᱟᱜᱼᱟ᱾ ᱟᱫᱚ ᱥᱤᱞᱮᱵᱟᱥ ᱡᱚᱠᱷᱚᱱ ᱢᱤᱫᱴᱮᱱ ᱜᱤᱫᱽᱨᱟᱹ ᱵᱩᱡᱽ ᱴᱷᱤᱠ ᱠᱮᱫᱟ ᱡᱮ ᱱᱚᱣᱟ ᱢᱮᱱᱟᱜᱼᱟ, ᱱᱚᱣᱟ ᱢᱮᱱᱟᱜᱼᱟ, ᱱᱚᱣᱟ ᱢᱮᱱᱟᱜᱼᱟ, ᱟᱫᱚ ᱥᱤᱞᱮᱵᱟᱥ ᱥᱟᱵ ᱥᱟᱵ ᱛᱮ, ᱥᱟᱵ ᱥᱟᱵ ᱛᱮ ᱯᱟᱲᱦᱟᱣ ᱮᱦᱚᱵ ᱦᱩᱭᱩᱜᱼᱟ᱾ ᱮᱠᱫᱚᱢ ᱯᱷᱟᱥᱴ ᱤᱭᱩᱱᱤᱴ ᱠᱷᱚᱱ ᱜᱮ ᱯᱟᱲᱦᱟᱣ ᱮᱦᱚᱵ ᱦᱩᱭᱩᱜᱼᱟ, ᱚᱱᱠᱟᱱᱟᱜ ᱠᱳᱱᱳ ᱢᱟᱱᱮ ᱵᱟᱹᱱᱩᱜᱼᱟ᱾ ᱟᱢ ᱚᱠᱟᱴᱟᱜ ᱥᱤᱞᱮᱵᱟᱥ ᱟᱞᱜᱟᱢ ᱢᱚᱱᱮᱭᱮᱫᱟ, ᱚᱱᱟᱜᱮ ᱞᱟᱦᱟᱛᱮ ᱯᱟᱲᱦᱟᱣ ᱥᱟᱹᱛ ᱢᱮ, ᱚᱱᱟᱜᱮ ᱞᱟᱦᱟᱛᱮ ᱮᱱᱟᱞᱟᱭᱥᱤᱥ ᱢᱮ᱾ ᱛᱟᱦᱚᱞᱮ ᱠᱷᱟᱱ ᱫᱚ ᱱᱤᱱᱟᱹᱜ ᱴᱷᱤᱠ ᱠᱟᱛᱮ 10ᱴᱤ ᱤᱭᱩᱱᱤᱴ ᱨᱮ ᱡᱮᱦᱮᱛᱩ ᱦᱟᱹᱴᱤᱧ ᱢᱮᱱᱟᱜᱼᱟ, ᱛᱟᱦᱚᱞᱮ ᱠᱷᱟᱱ ᱫᱚ ᱡᱟᱦᱟᱸᱴᱟᱜ ᱯᱮᱯᱟᱨ ᱦᱩᱭᱩᱜ, ᱯᱷᱟᱥᱴ ᱯᱮᱯᱟᱨ ᱦᱩᱭᱩᱜ, ᱥᱮᱠᱮᱱᱰ ᱯᱮᱯᱟᱨ ᱦᱩᱭᱩᱜ, ᱯᱷᱟᱥᱴ ᱯᱮᱯᱟᱨ ᱠᱷᱟᱱ ᱫᱚ ᱚᱸᱰᱮ ᱫᱚ ᱯᱟᱸᱪᱴᱤ ᱠᱚᱥᱪᱟᱱ ᱯᱟᱲᱟᱜᱼᱟ, ᱯᱟᱸᱪᱴᱤ ᱠᱚᱥᱪᱟᱱ ᱨᱮ ᱟᱢ ᱯᱟᱸᱪᱴᱤ ᱵᱟᱝ ᱨᱮᱦᱚᱸ ᱱᱤᱱᱟᱹᱜ ᱴᱷᱤᱠ ᱜᱟᱱᱚᱜᱼᱟ ᱡᱮ ᱯᱩᱱᱭᱟᱹ ᱠᱚᱥᱪᱟᱱ ᱫᱚ ᱢᱤᱫᱴᱟᱝ ᱤᱭᱩᱱᱤᱴ ᱤᱧ ᱠᱚᱢᱯᱞᱤᱴ ᱞᱮᱠᱷᱟᱱ ᱥᱤᱭᱳᱨᱤᱧ ᱧᱟᱢᱟ ᱯᱩᱱᱭᱟᱹ ᱧᱟᱢ ᱜᱮᱭᱟ, ᱢᱟᱱᱮ ᱯᱩᱱᱭᱟᱹ ᱫᱚ ᱮᱠᱵᱟᱨᱮ ᱠᱚᱱᱯᱷᱟᱨᱢ᱾ ᱠᱚᱱᱯᱷᱟᱨᱢ ᱧᱟᱢᱚᱜᱼᱟ᱾ ᱛᱚᱵᱮ ᱥᱟᱵᱡᱮᱠᱴ ᱯᱮᱯᱟᱨ ᱨᱮᱫᱚ ᱢᱤᱫᱴᱟᱝ ᱢᱤᱫᱴᱟᱝ ᱤᱭᱩᱱᱤᱴ ᱠᱷᱚᱱ ᱥᱟᱛᱴᱤ ᱠᱷᱚᱱ ᱟᱴᱴᱤ ᱠᱚᱥᱪᱟᱱ ᱫᱚ ᱠᱚᱢᱯᱟᱞᱥᱟᱨᱤ ᱦᱤᱡᱩᱜᱼᱟ, 10ᱴᱤ ᱦᱟᱹᱵᱤᱡ ᱠᱚᱥᱪᱟᱱ ᱦᱤᱡᱩᱜᱼᱟ᱾ ᱵᱟᱝ ᱨᱮᱦᱚᱸ ᱟᱪᱪᱷᱟ᱾ ᱢᱚᱸᱡᱽ ᱛᱮ ᱯᱟᱲᱦᱟᱣ ᱠᱟᱜ ᱠᱷᱟᱱ ᱥᱟᱛᱴᱤ ᱠᱷᱚᱱ ᱟᱴᱴᱤ ᱠᱚᱥᱪᱟᱱ ᱢᱤᱫᱴᱟᱝ ᱜᱤᱫᱽᱨᱟᱹ ᱮᱠᱫᱚᱢᱮ ᱧᱟᱢᱟᱭ ᱢᱤᱫᱴᱟᱝ ᱤᱭᱩᱱᱤᱴ ᱠᱷᱚᱱ᱾ ᱵᱟᱝ ᱨᱮᱦᱚᱸ ᱢᱚᱬᱮ ᱜᱚᱴᱟᱝ ᱫᱚ ᱥᱟᱵ ᱠᱟᱜ ᱢᱮ᱾ ᱢᱚᱬᱮ ᱜᱚᱴᱟᱝ ᱠᱚᱥᱪᱟᱱ ᱫᱚ ᱚᱠᱟ ᱦᱚᱸ ᱵᱟᱝ ᱪᱟᱞᱟᱜᱼᱟ᱾ ᱛᱟᱦᱞᱮ ᱱᱚᱝᱠᱟ ᱠᱟᱛᱮ ᱱᱤᱛᱚᱜ ᱧᱮᱞᱚᱜ ᱠᱟᱱᱟ, ᱵᱤᱥᱮᱥ ᱠᱚᱨᱮ ᱥᱟᱱᱛᱟᱲᱤ ᱥᱟᱵᱡᱮᱠᱴ ᱨᱮ JRF ᱞᱟᱹᱜᱤᱫ ᱛᱮ 56%, ᱢᱟᱱᱮ 60% ᱵᱷᱤᱛᱤᱨ ᱨᱮᱜᱮ ᱛᱟᱦᱮᱱ ᱠᱟᱱᱟ᱾ 60% ᱢᱤᱫᱴᱮᱱ ᱜᱤᱫᱽᱨᱟᱹᱣᱟᱜ ᱡᱩᱫᱤ ᱦᱮᱡ ᱮᱱ ᱛᱟᱭᱟ, ᱢᱟᱱᱮ 318, 180 ᱱᱟᱢᱵᱟᱨ ᱡᱩᱫᱤ ᱢᱤᱫᱴᱮᱱ ᱜᱤᱫᱽᱨᱟᱹᱭ ᱧᱟᱢ ᱫᱟᱭ, ᱛᱟᱦᱞᱮ ᱠᱷᱟᱱ ᱫᱚ ᱩᱱᱤ ᱜᱤᱫᱽᱨᱟᱹ ᱫᱚ ᱤᱡᱤᱞᱤ JRF ᱟᱭ᱾ ᱛᱟᱦᱞᱮ ᱠᱷᱟᱱ ᱫᱚ 300 ᱢᱚᱫᱽᱫᱷᱮ ᱨᱮ 180 ᱱᱟᱢᱵᱟᱨ ᱧᱟᱢ ᱞᱟᱹᱜᱤᱫ ᱡᱚᱠᱷᱚᱱ ᱜᱮ ᱩᱱᱤ ᱜᱤᱫᱽᱨᱟᱹᱣᱟᱜ ᱢᱤᱫᱴᱮᱱ ᱠᱮᱞᱠᱩᱞᱮᱥᱚᱱ ᱟᱭ, ᱪᱤᱠᱟᱹᱛᱮ ᱤᱧ 180 ᱱᱟᱢᱵᱟᱨ ᱤᱧ ᱟᱹᱜᱩᱭᱟ, ᱛᱟᱦᱞᱮ ᱠᱷᱟᱱ ᱫᱚ ᱚᱱᱠᱟ ᱠᱟᱛᱮ ᱡᱩᱫᱤ ᱟᱡ 10ᱴᱤ ᱤᱭᱩᱱᱤᱴ ᱨᱮ ᱯᱟᱸᱪᱴᱤ ᱠᱟᱛᱮ ᱮᱴᱮᱱ ᱠᱟᱜᱼᱟᱭ, ᱛᱟᱦᱞᱮ 10ᱴᱤ ᱤᱭᱩᱱᱤᱴ ᱨᱮ ᱟᱡ ᱚᱸᱰᱮ ᱠᱷᱚᱱᱟᱜ 5 10 50ᱴᱤ ᱠᱚᱥᱪᱟᱱ ᱮ ᱧᱟᱢ ᱫᱟᱭ, ᱚᱸᱰᱮ ᱜᱮ 100 ᱱᱟᱢᱵᱟᱨ ᱦᱩᱭᱩᱜ ᱠᱟᱱ ᱛᱟᱭᱟ, ᱢᱤᱱᱤᱢᱟᱢ 100 ᱱᱟᱢᱵᱟᱨ᱾ ᱛᱟᱦᱞᱮ ᱠᱷᱟᱱ ᱫᱚ ᱚᱱᱟ ᱫᱚ, ᱚᱱᱟ ᱟᱨ ᱠᱟᱹᱴᱤᱡ ᱮᱱᱟᱞᱟᱭᱥᱤᱥ ᱞᱮᱠᱷᱟᱱ ᱟᱡ ᱚᱸᱰᱮ 130, 40 ᱟᱨᱟᱢ ᱥᱮ ᱨᱟᱠᱟᱵ ᱫᱟᱲᱮᱭᱟᱜᱼᱟᱭ᱾ ᱟᱨ ᱡᱮᱱᱟᱨᱮᱞ ᱥᱟᱵᱡᱮᱠᱴ ᱠᱷᱚᱱᱟᱜ ᱤᱧ ᱢᱮᱱᱫᱟᱹᱧ 50ᱴᱤ ᱨᱮ 25ᱴᱤ ᱠᱚᱥᱪᱟᱱ ᱜᱮ ᱴᱷᱤᱠ ᱦᱚᱪᱚᱣᱟᱱ, ᱢᱮᱱᱠᱷᱟᱱ ᱫᱚ 25ᱴᱤ ᱠᱚᱥᱪᱟᱱ ᱡᱩᱫᱤ ᱴᱷᱤᱠ, ᱚᱸᱰᱮ 50 ᱱᱟᱢᱵᱟᱨ ᱦᱮᱡ ᱮᱱ ᱛᱟᱭᱟ, ᱤᱡᱤᱞᱤ JRF ᱦᱩᱭᱩᱜᱼᱟ᱾ ᱟᱪᱪᱷᱟ, ᱱᱮᱴ ᱮᱠᱡᱟᱢ ᱨᱮ ᱧᱮᱞ ᱟᱠᱟᱱᱟ ᱢᱤᱫᱴᱟᱝ UGC NET, ᱦᱮᱸ᱾ ᱟᱨ ᱢᱤᱫᱴᱟᱝ ᱦᱩᱭᱩᱜ ᱠᱟᱱᱟ ᱩᱭᱤᱛᱷ JRF᱾ ᱦᱮᱸ᱾ ᱱᱚᱜᱼᱚ ᱱᱚᱣᱟ ᱵᱟᱨᱭᱟ ᱢᱚᱫᱽᱫᱷᱮ ᱨᱮ ᱰᱤᱯᱷᱟᱨᱮᱱᱥ ᱫᱚ ᱪᱮᱫ ᱠᱟᱱᱟ? ᱦᱮᱸ, ᱱᱤᱛᱚᱜ ᱱᱚᱣᱟ UGC NET ᱢᱚᱫᱽᱫᱷᱮ ᱨᱮ ᱟᱨ ᱱᱚᱣᱟ JRF ᱢᱚᱫᱽᱫᱷᱮ ᱨᱮ ᱰᱤᱯᱷᱟᱨᱮᱱᱥ ᱫᱚ ᱱᱚᱣᱟ ᱜᱮ ᱦᱩᱭᱩᱜ ᱠᱟᱱᱟ, UGC NET qualify ᱠᱟᱛᱮ ᱡᱩᱫᱤ, ᱥᱤᱢᱯᱤᱞ ᱱᱮᱴ ᱠᱳᱣᱟᱞᱤᱯᱷᱟᱭ ᱠᱟᱛᱮ ᱡᱩᱫᱤ PhD ᱠᱚᱨᱮᱢ, PhD ᱨᱮᱢ ᱵᱚᱞᱚᱱᱟ, ᱛᱟᱦᱚᱞᱮ ᱠᱷᱟᱱ ᱫᱚ ᱟᱢ ᱚᱱᱟ ᱤᱭᱟᱹ ᱫᱚ ᱵᱟᱢ ᱧᱟᱢᱟ, ᱯᱷᱮᱞᱳᱥᱤᱯ ᱵᱟᱢ ᱧᱟᱢᱟ᱾ ᱟᱪᱪᱷᱟ᱾ ᱟᱨ JRF ᱠᱟᱛᱮ PhD ᱨᱮᱢ ᱮᱰᱢᱤᱥᱚᱱ ᱞᱮᱱᱠᱷᱟᱱ ᱚᱱᱟ ᱫᱚ ᱯᱷᱮᱞᱳᱥᱤᱯ ᱮᱢ ᱧᱟᱢᱟ, JRF fellowship ᱡᱟᱦᱟᱸ᱾ ᱟᱪᱪᱷᱟ, ᱟᱨ ᱟᱪᱪᱷᱟ᱾ ᱱᱤᱛᱚᱜ ᱟᱨ ᱢᱤᱫᱴᱮᱱ ᱠᱚ ᱪᱟᱹᱞᱩ ᱠᱟᱫᱟ ᱱᱟᱣᱟ, PhD only. ᱢᱮᱱᱫᱚ ᱚᱱᱟ ᱤᱭᱟᱹ ᱠᱷᱚᱱᱟᱜ ᱦᱚᱸ ᱠᱚᱢ ᱱᱟᱢᱵᱟᱨ ᱛᱮ ᱚᱱᱟ ᱫᱚ PhD ᱚᱱᱞᱤᱢ ᱧᱟᱢᱟ᱾ ᱢᱮᱱᱫᱚ ᱱᱮᱴ ᱫᱚ, ᱚᱱᱟ ᱫᱚ ᱱᱮᱴ ᱩᱭᱤᱛᱷ ᱮᱥᱤᱥᱴᱮᱱᱴ ᱯᱨᱚᱯᱷᱮᱥᱟᱨ ᱠᱟᱱᱟ, ᱢᱮᱱᱫᱚ ᱮᱥᱤᱥᱴᱮᱱᱴ ᱯᱨᱚᱯᱷᱮᱥᱟᱨ ᱦᱚᱸ ᱮᱞᱤᱡᱤᱵᱮᱞ ᱮᱢ ᱦᱩᱭᱩᱜᱼᱟ᱾ ᱟᱪᱪᱷᱟ, ᱟᱪᱪᱷᱟ᱾ ᱱᱤᱛᱚᱜ ᱫᱚ ᱚᱱᱟ ᱠᱷᱚᱱᱟᱜ ᱦᱚᱸ ᱟᱨᱚ ᱢᱤᱫᱴᱮᱱ ᱰᱟᱣᱩᱱ ᱢᱤᱫᱴᱮᱱ ᱠᱟᱴ ᱚᱯᱷ ᱢᱟᱨᱠ ᱠᱚ ᱫᱚᱦᱚ ᱠᱟᱫᱟ, ᱚᱱᱟ ᱫᱚ PhD only, ᱢᱮᱱᱫᱚ ᱚᱱᱟ ᱮᱰᱢᱤᱥᱚᱱ ᱞᱮᱱᱠᱷᱟᱱ ᱚᱱᱟ ᱫᱚ ᱥᱩᱫᱷᱩ PhD PhD ᱞᱟᱹᱜᱤᱫ ᱜᱮ ᱮᱰᱢᱤᱥᱚᱱ ᱫᱟᱲᱮᱭᱟᱜᱼᱟ᱾ ᱟᱪᱪᱷᱟ, ᱟᱹᱰᱤ ᱱᱟᱯᱟᱭ ᱠᱟᱛᱷᱟ᱾ ᱟᱪᱪᱷᱟ, ᱱᱚᱰᱮ ᱟᱨ ᱢᱤᱫᱴᱟᱝ ᱠᱟᱛᱷᱟᱧ ᱠᱩᱞᱤ ᱢᱮᱭᱟ, ᱡᱟᱦᱟᱸᱭ ᱠᱚ ᱱᱮᱴ ᱥᱮᱴ ᱠᱚ ᱛᱮᱭᱟᱨᱚᱜ ᱠᱟᱱᱟ, ᱩᱱᱠᱩ ᱫᱚ ᱚᱠᱟ ᱤᱭᱟᱨ ᱠᱷᱚᱱᱟᱜ ᱠᱚ ᱯᱨᱤᱯᱟᱨᱮᱥᱚᱱ ᱠᱚ ᱦᱟᱛᱟᱣ ᱞᱮᱠᱷᱟᱱ ᱟᱢ ᱵᱷᱟᱜᱮᱢ ᱢᱚᱱᱮᱭᱟ? ᱩᱱᱠᱩ ᱡᱚᱠᱷᱚᱱ ᱜᱨᱮᱡᱩᱭᱮᱥᱚᱱ ᱠᱚ ᱯᱟᱲᱦᱟᱜᱼᱟ, ᱤᱧ ᱫᱚ ᱱᱤᱛᱚᱜ ᱡᱮᱦᱮᱛᱩ ᱤᱧ ᱱᱤᱛᱚᱜ ᱢᱩᱨᱥᱤᱫᱟᱵᱟᱫᱽ ᱤᱭᱩᱱᱤᱵᱷᱟᱨᱥᱤᱴᱤ ᱨᱮ ᱜᱮᱥᱴ ᱴᱤᱪᱟᱨ ᱞᱮᱠᱟᱛᱮ ᱱᱟᱣᱟᱧ ᱵᱟᱦᱟᱞ ᱟᱠᱟᱱᱟ ᱟᱨ UG ᱞᱮᱵᱮᱞ ᱨᱮᱱ ᱠᱟᱹᱱᱟᱹᱧ᱾ ᱛᱚ ᱤᱧ ᱡᱟᱦᱟᱸᱧ ᱢᱮᱛᱟᱣ ᱠᱟᱱᱟ, ᱟᱨ ᱤᱧ ᱫᱚ ᱱᱤᱛᱚᱜ ᱨᱤᱥᱮᱱᱴ ᱚᱸᱰᱮᱧ ᱡᱚᱭᱮᱱ ᱟᱠᱟᱫᱟ, ᱚᱱᱟ ᱢᱤᱫᱴᱮᱱ ᱠᱟᱛᱷᱟ ᱠᱟᱱᱟ, ᱢᱮᱱᱠᱷᱟᱱ ᱱᱚᱣᱟ ᱞᱟᱦᱟ ᱠᱷᱚᱱ ᱜᱮ ᱟᱹᱰᱤ ᱜᱟᱱ ᱜᱤᱫᱽᱨᱟᱹ ᱤᱧ ᱯᱟᱲᱦᱟᱣ ᱟᱠᱟᱫ, ᱡᱟᱦᱟᱸᱭ ᱫᱚ BA third year ᱠᱷᱚᱱ, BA third year ᱠᱷᱚᱱ ᱤᱧ ᱢᱮᱱ ᱟᱠᱟᱫ ᱠᱚᱣᱟ, ᱟᱢ ᱯᱟᱲᱦᱟᱜ ᱢᱮ, ᱡᱮᱦᱮᱛᱩ ᱟᱢ MA ᱯᱟᱲᱦᱟᱜ ᱨᱮᱱᱟᱜ ᱠᱩᱠᱢᱩᱢ ᱧᱮᱞ ᱮᱫᱟ ᱥᱮ MA ᱨᱮᱢ ᱵᱷᱚᱨᱛᱤᱜᱼᱟ, ᱛᱟᱦᱚᱞᱮ ᱠᱷᱟᱱ ᱫᱚ ᱱᱤᱛ ᱠᱷᱚᱱ ᱱᱮᱴ ᱨᱮᱱᱟᱜ ᱯᱨᱤᱯᱟᱨᱮᱥᱚᱱ ᱦᱟᱛᱟᱣ ᱢᱮ᱾ ᱛᱟᱦᱚᱞᱮ ᱠᱷᱟᱱ ᱫᱚ ᱪᱤᱠᱟᱹᱜ ᱛᱟᱢᱟ, ᱟᱢᱟᱜ ᱢᱟᱱᱮ MA ᱥᱚᱢᱚᱭ ᱨᱟᱱᱤᱝ ᱚᱵᱚᱥᱛᱷᱟ ᱨᱮ ᱱᱮᱴ ᱠᱳᱣᱟᱞᱤᱯᱷᱟᱭ ᱨᱮᱱᱟᱜ ᱢᱤᱫᱴᱮᱱ ᱵᱮᱥᱤ ᱥᱩᱡᱳᱜᱽ ᱮᱢ ᱧᱟᱢᱟ᱾ ᱟᱨ ᱨᱟᱱᱤᱝ ᱚᱵᱚᱥᱛᱷᱟ ᱨᱮ ᱱᱮᱴ ᱮᱢ ᱠᱳᱣᱟᱞᱤᱯᱷᱟᱭ ᱫᱟᱲᱮᱭᱟᱜ ᱠᱷᱟᱱ ᱥᱮ JRF ᱮᱢ ᱞᱟᱜᱟᱣ ᱫᱟᱲᱮᱭᱟᱜ ᱠᱷᱟᱱ, ᱟᱹᱰᱤ ᱞᱚᱜᱚᱱ ᱛᱮ ᱟᱢ ᱴᱷᱮᱱ ᱚᱱᱟ ᱨᱮᱱᱟᱜ ᱡᱟᱦᱟᱸ ᱵᱮᱱᱤᱯᱷᱤᱴ ᱟᱢᱮᱢ ᱧᱟᱢ ᱫᱟᱲᱮᱭᱟᱜᱼᱟ᱾ ᱚᱱᱟᱛᱮ ᱢᱟᱱᱮ BA third year ᱠᱷᱚᱱ ᱫᱚ ᱠᱚᱢᱯᱟᱞᱥᱟᱨᱤ ᱢᱤᱫᱴᱮᱱ ᱜᱤᱫᱽᱨᱟᱹ, ᱪᱮᱫᱟᱜ ᱥᱮ BA second year ᱦᱟᱹᱵᱤᱡ ᱠᱚᱣᱟᱜ ᱥᱟᱵᱥᱤᱰᱟᱨᱤ ᱦᱟᱱᱮ ᱯᱟᱥ ᱠᱳᱨᱥ ᱨᱮᱱᱟᱜ ᱥᱟᱵᱡᱮᱠᱴ ᱠᱚ ᱛᱟᱦᱮᱱ ᱛᱟᱠᱚᱣᱟ, ᱤᱱᱵᱷᱟᱨᱢᱮᱱᱴᱟᱞ ᱥᱴᱟᱰᱤᱡᱽ ᱠᱚ ᱛᱟᱦᱮᱱ ᱛᱟᱠᱚᱣᱟ, ᱚᱱᱟ ᱠᱚᱨᱮᱱᱟᱜ ᱢᱤᱫᱴᱮᱱ ᱪᱟᱯ ᱛᱟᱦᱮᱱᱟ᱾ ᱢᱮᱱᱠᱷᱟᱱ BA third year ᱨᱮᱫᱚ ᱚᱱᱟ ᱠᱚᱨᱮᱱᱟᱜ ᱪᱟᱯ ᱵᱟᱝ ᱛᱟᱦᱮᱱᱟ, ᱥᱩᱫᱷᱩ ᱚᱱᱟ ᱥᱟᱵᱡᱮᱠᱴ ᱢᱚᱛᱚ ᱛᱟᱦᱮᱱ ᱛᱟᱭᱟ᱾ ᱟᱫᱚ ᱚᱱᱟᱛᱮ ᱩᱱᱤ ᱫᱚ BA third year ᱠᱷᱚᱱᱟᱜ ᱢᱤᱫᱴᱮᱱ ᱜᱤᱫᱽᱨᱟᱹ ᱯᱨᱤᱯᱟᱨᱮᱥᱚᱱ ᱦᱟᱛᱟᱣ ᱞᱮᱠᱷᱟᱱ ᱟᱹᱰᱤ ᱵᱮᱥ ᱦᱩᱭᱩᱜᱼᱟ᱾ ᱱᱮᱛᱟᱨ ᱢᱟ ᱥᱮᱢᱤᱥᱴᱟᱨ ᱥᱤᱥᱴᱮᱢ ᱮᱠᱡᱟᱢ ᱦᱩᱭ ᱠᱟᱱᱟ, ᱛᱚ ᱱᱚᱣᱟ ᱠᱷᱮᱛᱨᱮ ᱨᱮ ᱩᱱᱠᱩ ᱛᱤᱱᱟᱹᱜ ᱜᱟᱱ ᱱᱚᱣᱟ ᱯᱨᱤᱯᱟᱨᱮᱥᱚᱱ ᱨᱮ ᱮᱰᱵᱷᱟᱱᱴᱮᱡᱽ ᱠᱚ ᱧᱟᱢ ᱫᱟᱲᱮᱭᱟᱜᱼᱟ? ᱦᱮᱸ, ᱱᱚᱣᱟ ᱡᱟᱦᱟᱸ ᱥᱮᱢᱤᱥᱴᱟᱨ ᱥᱤᱥᱴᱮᱢ ᱮᱠᱡᱟᱢ ᱦᱩᱭ ᱠᱟᱱᱟ, ᱱᱚᱣᱟ ᱨᱮ ᱮᱰᱵᱷᱟᱱᱴᱮᱡᱽ ᱫᱚ ᱜᱤᱫᱽᱨᱟᱹ ᱟᱹᱰᱤ ᱵᱤᱡᱤ ᱨᱮᱜᱮ ᱠᱚ ᱛᱟᱦᱮᱱ ᱠᱟᱱᱟ, ᱱᱚᱣᱟ ᱫᱚ ᱥᱟᱹᱨᱤ ᱠᱟᱛᱷᱟ᱾ ᱪᱮᱫᱟᱜ ᱥᱮ ᱡᱟᱥᱴ ᱥᱮᱥᱮᱱ ᱮᱦᱚᱵ ᱱᱟ, ᱥᱮᱥᱮᱱ ᱮᱦᱚᱵ ᱠᱟᱛᱮ ᱠᱤᱪᱷᱩ ᱫᱤᱱ ᱯᱚᱨ ᱠᱷᱟᱱ ᱜᱮ ᱟᱠᱚᱣᱟᱜ ᱥᱮᱢᱤᱥᱴᱟᱨ ᱯᱚᱨᱤᱠᱠᱷᱟ ᱦᱤᱡᱩᱜ ᱠᱟᱱᱟ᱾ ᱢᱮᱱᱠᱷᱟᱱ ᱮᱱᱛᱮ ᱨᱮᱦᱚᱸ ᱟᱠᱚᱣᱟᱜ ᱡᱟᱦᱟᱸ ᱥᱤᱞᱮᱵᱟᱥ, ᱡᱩᱫᱤ ᱜᱨᱮᱡᱩᱭᱮᱥᱚᱱ ᱨᱮᱱᱟᱜ ᱜᱮ ᱛᱷᱟᱨᱰ ᱤᱭᱟᱨ ᱠᱚᱨᱮᱱᱟᱜ ᱥᱤᱞᱮᱵᱟᱥ ᱴᱷᱤᱠ ᱴᱷᱟᱠ ᱮ ᱯᱟᱲᱦᱟᱣᱟᱭ, ᱚᱱᱟ ᱛᱮᱜᱮ ᱚᱱᱛᱚᱛᱚ 25 ᱠᱷᱚᱱ 30% ᱫᱚ ᱱᱮᱴ ᱥᱮᱴ ᱨᱮᱱᱟᱜ ᱯᱟᱲᱦᱟᱣ ᱦᱩᱭᱩᱜ ᱛᱟᱭᱟ᱾ ᱪᱮᱫᱟᱜ ᱥᱮ ᱚᱱᱟ ᱠᱚ ᱯᱩᱛᱷᱤ ᱜᱮ ᱱᱮᱴ ᱥᱮᱴ ᱨᱮᱱᱟᱜ ᱥᱤᱞᱮᱵᱟᱥ ᱨᱮ ᱢᱮᱱᱟᱜᱼᱟ᱾ ᱛᱟᱦᱚᱞᱮ ᱚᱱᱛᱚᱛᱚ 30% ᱱᱮᱴ ᱥᱮᱴ ᱨᱮᱱᱟᱜ ᱯᱟᱲᱦᱟᱣ ᱫᱚ ᱟᱡ BA third year ᱨᱮ ᱠᱚᱨᱟᱣ ᱫᱚᱦᱚ ᱫᱟᱲᱮᱭᱟᱜᱼᱟ᱾ ᱡᱟᱦᱟᱸᱭ ᱡᱩᱣᱟᱹᱱ ᱠᱚ ᱢᱮᱱᱟᱜ ᱠᱚ ᱛᱟᱵᱚᱱᱟ, ᱩᱱᱠᱩ ᱵᱟᱠᱷᱨᱟ ᱛᱮ ᱟᱢ ᱪᱮᱫ ᱥᱟᱸᱫᱮᱥ ᱮᱢ ᱥᱟᱱᱟᱭᱮᱫ ᱢᱮᱭᱟ? ᱩᱱᱠᱩ ᱴᱷᱮᱱ ᱤᱧᱟᱹᱜ ᱱᱚᱣᱟ ᱜᱮ ᱢᱤᱫᱴᱟᱝ ᱥᱟᱸᱫᱮᱥ ᱡᱮ ᱱᱤᱛᱚᱜ ᱚᱠᱚᱭ ᱠᱚ ᱯᱟᱲᱦᱟᱜ ᱠᱟᱱᱟ, ᱢᱮᱱᱫᱚ ᱮᱠᱫᱚᱢ ᱢᱟᱫᱽᱫᱷᱚᱢᱤᱠ ᱞᱮᱵᱮᱞ ᱠᱷᱚᱱᱟᱜ, ᱢᱟᱫᱽᱫᱷᱚᱢᱤᱠ ᱠᱷᱚᱱᱟᱜ ᱞᱟᱛᱟᱨ ᱞᱮᱵᱮᱞ ᱥᱮᱫ ᱫᱚ ᱵᱟᱹᱧ ᱪᱟᱞᱟᱜ ᱠᱟᱱᱟ, ᱢᱤᱱᱤᱢᱟᱢ ᱢᱤᱫᱴᱮᱱ ᱜᱤᱫᱽᱨᱟᱹ ᱫᱚ ᱢᱟᱫᱽᱫᱷᱚᱢᱤᱠ ᱮ ᱯᱟᱥ ᱜᱮᱭᱟ, ᱢᱟᱫᱽᱫᱷᱚᱢᱤᱠ ᱞᱮᱵᱮᱞ, HS ᱞᱮᱵᱮᱞ, ᱚᱱᱟ ᱠᱚ᱾ ᱤᱱᱟᱹ ᱛᱟᱭᱚᱢ ᱡᱚᱠᱷᱚᱱ ᱢᱟᱱᱮ ᱥᱚᱵ ᱥᱚᱢᱚᱭ ᱜᱤᱫᱽᱨᱟᱹ ᱫᱚ ᱠᱩᱠᱢᱩ ᱧᱮᱞ ᱠᱚ ᱥᱮᱬᱟ ᱟᱠᱚ ᱢᱟ ᱡᱮ ᱪᱮᱛᱟᱱ ᱞᱮᱵᱮᱞ ᱦᱟᱹᱵᱤᱡ ᱪᱟᱞᱟᱜ ᱦᱩᱭᱩᱜᱼᱟ᱾ ᱟᱨ ᱡᱚᱠᱷᱚᱱ ᱠᱩᱠᱢᱩ ᱠᱚ ᱧᱮᱞ ᱮᱫᱟ, ᱢᱤᱫᱴᱟᱝ ᱜᱤᱫᱽᱨᱟᱹ ᱜᱨᱮᱡᱩᱭᱮᱥᱚᱱ ᱮ ᱯᱟᱲᱦᱟᱜ ᱠᱟᱱᱟᱭ, ᱩᱱᱤ ᱜᱨᱮᱡᱩᱭᱮᱥᱚᱱ ᱯᱟᱲᱦᱟᱜ ᱠᱷᱚᱱ ᱜᱮ ᱩᱱᱤᱭᱟᱜ ᱵᱚᱦᱚᱜ ᱨᱮ ᱚᱱᱟ ᱵᱟᱭ ᱦᱚᱪᱚᱭ ᱦᱩᱭᱩᱜᱼᱟ ᱡᱮ ᱟᱢ ᱫᱚ MA ᱯᱟᱲᱦᱟᱣ ᱠᱷᱟᱱ ᱫᱚ ᱱᱮᱴ ᱥᱮᱴ ᱠᱚᱢᱯᱟᱞᱥᱟᱨᱤ ᱯᱟᱥ ᱜᱮ ᱦᱩᱭᱩᱜ ᱛᱟᱢᱟ᱾ ᱵᱟᱠᱷᱟᱱ ᱱᱚᱝᱠᱟ ᱟᱹᱰᱤᱜᱟᱱ ᱜᱤᱫᱽᱨᱟᱹ ᱫᱩᱲᱩᱵ ᱠᱚ ᱛᱟᱦᱮᱱ ᱠᱟᱱᱟ, ᱮᱢ ᱮ ᱯᱟᱥ ᱠᱟᱛᱮᱫ ᱚᱠᱚᱭᱟᱜ ᱱᱮᱴ ᱥᱮᱴ ᱪᱮᱫ ᱜᱮ ᱵᱟᱹᱱᱩᱜᱼᱟ᱾ ᱛᱟᱦᱚᱞᱮ ᱠᱷᱟᱱ ᱫᱚ ᱡᱩᱫᱤ ᱵᱤ ᱮᱰ ᱵᱟᱭ ᱠᱚᱨᱟᱣ ᱠᱟᱜᱼᱟ, ᱛᱟᱦᱚᱞᱮ ᱠᱷᱟᱱ ᱫᱚ ᱠᱳᱱᱳ ᱥᱟᱨᱴᱤᱯᱷᱤᱠᱮᱴ ᱚᱱᱟ ᱵᱷᱮᱞᱤᱰ ᱵᱟᱝ ᱦᱩᱭᱩᱜ ᱛᱟᱭᱟ, ᱮᱢ ᱮ ᱥᱟᱨᱴᱤᱯᱷᱤᱠᱮᱴ᱾ ᱟᱪᱪᱷᱟ᱾ ᱵᱤ ᱮᱰ ᱮ ᱠᱚᱨᱟᱣ ᱠᱟᱜ ᱠᱷᱟᱱ ᱫᱚ ᱯᱤ ᱡᱤ ᱴᱤ ᱨᱮ ᱤᱭᱟᱹ ᱫᱟᱲᱮᱭᱟᱜᱼᱟ, ᱟᱡ ᱮ ᱴᱤᱪᱟᱨ ᱫᱟᱲᱮᱭᱟᱜᱼᱟ᱾ ᱟᱨ ᱢᱤᱫᱴᱮᱱ ᱱᱮᱴ ᱫᱚ ᱡᱮᱦᱮᱛᱩ ᱱᱮᱥᱱᱟᱞ ᱞᱮᱵᱮᱞ ᱠᱟᱱᱟ, ᱚᱱᱟ ᱫᱚ ᱱᱮᱥᱱᱟᱞ ᱚᱞ ᱤᱱᱰᱤᱭᱟ ᱨᱮ ᱵᱷᱮᱞᱤᱰ ᱛᱟᱦᱮᱱᱟ, ᱟᱨ ᱥᱮᱴ ᱫᱚ ᱥᱩᱫᱷᱩᱢᱟᱛᱨᱚ ᱥᱴᱮᱴ ᱨᱮ᱾ ᱛᱚᱵᱮ ᱜᱤᱫᱽᱨᱟᱹ ᱡᱚᱠᱷᱚᱱ ᱠᱚ ᱯᱨᱤᱯᱟᱨᱮᱥᱚᱱ ᱠᱚ ᱦᱟᱛᱟᱣᱟ, ᱩᱱ ᱥᱚᱢᱚᱭ ᱮᱠᱫᱚᱢ ᱤᱭᱩᱱᱤᱴ ᱥᱟᱵ ᱥᱟᱵ ᱛᱮ ᱯᱨᱤᱯᱟᱨᱮᱥᱚᱱ ᱠᱚ ᱦᱟᱛᱟᱣ ᱢᱟ᱾ ᱟᱨ ᱱᱚᱣᱟ ᱫᱚ ᱱᱮᱴ ᱥᱮᱴ ᱵᱟᱠᱷᱨᱟ ᱦᱩᱭᱱᱟ᱾ ᱢᱮᱱᱠᱷᱟᱱ ᱱᱚᱣᱟ ᱥᱟᱶ ᱥᱟᱶ ᱛᱮᱦᱚᱸ ᱜᱤᱫᱽᱨᱟᱹ ᱟᱨ ᱢᱤᱫᱴᱮᱱ ᱱᱚᱰᱮ ᱢᱤᱫᱴᱮᱱ ᱡᱮᱦᱮᱛᱩ ᱱᱚᱣᱟ ᱥᱟᱸᱫᱮᱥ ᱢᱮᱱ ᱦᱩᱭᱩᱜ ᱠᱟᱱᱟ, ᱱᱚᱣᱟ ᱵᱟᱫ ᱠᱟᱛᱮᱫ ᱦᱚᱸ ᱡᱚᱠᱷᱚᱱ ᱜᱤᱫᱽᱨᱟᱹ ᱜᱨᱮᱡᱩᱭᱮᱥᱚᱱ ᱠᱚ ᱯᱟᱲᱦᱟᱜ ᱠᱟᱱᱟ ᱟᱨ ᱵᱟᱝ ᱮᱭᱤᱪ ᱮᱥ ᱠᱚ ᱯᱟᱲᱦᱟᱜ ᱠᱟᱱᱟ, ᱱᱤᱭᱟᱹ ᱯᱚᱨᱮ ᱮᱴᱞᱤᱥᱴ ᱱᱤᱛᱚᱜ ᱢᱟᱥ ᱠᱚᱢᱤᱭᱩᱱᱤᱠᱮᱥᱚᱱ ᱮᱱᱰ ᱡᱟᱨᱱᱟᱞᱤᱡᱚᱢ ᱟᱨ ᱵᱟᱠᱷᱟᱱ ᱞᱟᱭᱵᱨᱮᱨᱤ ᱥᱟᱭᱮᱱᱥ, ᱱᱚᱣᱟ ᱜᱤᱫᱽᱨᱟᱹ ᱠᱚ ᱯᱟᱲᱦᱟᱜ ᱢᱟ, ᱵᱤᱥᱮᱥ ᱠᱚᱨᱮ ᱦᱚᱲ ᱜᱤᱫᱽᱨᱟᱹ᱾ ᱱᱚᱣᱟ ᱞᱟᱹᱜᱤᱫ ᱛᱮ, ᱱᱚᱣᱟ ᱠᱤᱱ ᱵᱟᱨᱭᱟ ᱥᱟᱵᱡᱮᱠᱴ ᱨᱮ ᱦᱚᱲ ᱜᱤᱫᱽᱨᱟᱹ ᱞᱟᱹᱜᱤᱫ ᱛᱮ, ᱢᱮᱱᱫᱚ ᱮᱥ ᱴᱤ ᱜᱤᱫᱽᱨᱟᱹ ᱞᱟᱹᱜᱤᱫ ᱛᱮᱫᱚ ᱟᱹᱰᱤ ᱡᱳᱨ ᱚᱯᱚᱨᱪᱩᱱᱤᱴᱤ ᱢᱮᱱᱟᱜᱼᱟ᱾ ᱟᱫᱚ ᱥᱟᱱᱛᱟᱲᱤ ᱨᱮᱢᱟ ᱠᱚ ᱯᱟᱲᱦᱟᱜ ᱠᱟᱱ ᱜᱮ, ᱢᱮᱱᱠᱷᱟᱱ ᱥᱟᱱᱛᱟᱲᱤ ᱨᱮ ᱯᱟᱲᱦᱟᱣ ᱠᱟᱛᱮᱫ ᱦᱚᱸ ᱱᱚᱣᱟ ᱵᱟᱨᱭᱟ ᱞᱟᱭᱤᱱ ᱨᱮ ᱡᱩᱫᱤ ᱠᱚ ᱪᱟᱞᱟᱜᱼᱟ, ᱚᱱᱛᱮ ᱦᱚᱸ ᱟᱡ ᱥᱟᱱᱛᱟᱲᱤ ᱯᱟᱲᱦᱟᱣ ᱦᱚᱪᱚᱱᱟᱭ ᱥᱮ, ᱢᱮᱱᱠᱷᱟᱱ ᱚᱱᱛᱮ ᱨᱮᱦᱚᱸ ᱟᱹᱰᱤ ᱚᱯᱚᱨᱪᱩᱱᱤᱴᱤ ᱢᱮᱱᱟᱜᱼᱟ᱾ ᱦᱮᱸ᱾ ᱟᱪᱪᱷᱟ, ᱱᱚᱰᱮ ᱡᱟᱦᱟᱸᱭ ᱦᱚᱭᱛᱳ ᱱᱮᱴ ᱥᱮᱴ ᱮ ᱠᱨᱮᱠ ᱠᱮᱜᱼᱟ, ᱩᱱᱤ ᱦᱚᱭᱛᱳ ᱯᱤ ᱮᱭᱤᱪ ᱰᱤ ᱞᱟᱹᱜᱤᱫ ᱪᱟᱱᱥ ᱮ ᱦᱟᱛᱟᱣ ᱞᱟᱹᱜᱤᱫᱼᱟ᱾ ᱱᱚᱰᱮ ᱧᱮᱞ ᱟᱠᱟᱱᱟ, ᱤᱱᱴᱟᱨᱵᱷᱤᱭᱩ ᱮᱢ ᱦᱩᱭᱩᱜ ᱠᱟᱱ ᱛᱟᱭᱟ᱾ ᱛᱟᱦᱞᱮ ᱚᱱᱟ ᱤᱱᱴᱟᱨᱵᱷᱤᱭᱩ ᱞᱟᱹᱜᱤᱫ ᱩᱱᱤ ᱫᱚ ᱪᱮᱫ ᱪᱮᱫ ᱠᱟᱛᱷᱟ ᱦᱩᱫᱤᱥ ᱫᱚᱦᱚ ᱦᱩᱭᱩᱜ ᱛᱟᱭᱟ, ᱥᱮ ᱪᱮᱫ ᱞᱮᱠᱟ ᱵᱷᱟᱵᱽᱛᱮ ᱚᱸᱰᱮ ᱫᱚ ᱥᱟᱯᱲᱟᱜ ᱦᱩᱭᱩᱜ ᱛᱟᱭᱟ? ᱦᱮᱸ, ᱯᱳᱭᱞᱳ ᱨᱮᱫᱚ ᱡᱟᱦᱟᱸᱭ ᱡᱩᱫᱤ ᱱᱮᱴ ᱥᱮᱴ ᱯᱟᱥ ᱠᱟᱛᱮᱫ ᱥᱮ ᱡᱮ ᱟᱨ ᱮᱯᱷ ᱧᱟᱢ ᱠᱟᱛᱮᱫ ᱯᱤ ᱮᱭᱤᱪ ᱰᱤ ᱞᱟᱹᱜᱤᱫ ᱟᱡ ᱤᱱᱴᱟᱨᱵᱷᱤᱭᱩ ᱮᱢᱚᱜ ᱪᱟᱞᱟᱜ ᱠᱟᱱᱟᱭ ᱥᱮ ᱡᱟᱦᱟᱸ ᱨᱮ ᱯᱤ ᱮᱭᱤᱪ ᱰᱤ ᱞᱟᱹᱜᱤᱫ ᱮᱯᱞᱟᱭ ᱫᱟᱭ, ᱮᱯᱞᱟᱭ ᱞᱟᱦᱟᱨᱮ ᱢᱤᱫᱴᱮᱱ ᱠᱟᱛᱷᱟ ᱩᱭᱦᱟᱹᱨ ᱫᱚᱦᱚ ᱦᱩᱭᱩᱜᱼᱟ, ᱩᱱᱤ ᱥᱮᱬᱟ ᱞᱟᱜᱟᱣᱮᱭᱟ ᱨᱤᱥᱟᱨᱪ ᱯᱨᱚᱯᱳᱡᱟᱞ ᱪᱮᱫ ᱞᱮᱠᱟ ᱛᱮᱠᱚ ᱵᱮᱱᱟᱣᱟ, ᱨᱤᱥᱟᱨᱪ ᱯᱨᱚᱯᱳᱡᱟᱞ ᱪᱮᱫ ᱠᱚ ᱢᱮᱛᱟᱜᱼᱟ᱾ ᱚᱱᱟ ᱞᱟᱦᱟᱨᱮ ᱩᱱᱤ ᱞᱤᱴᱟᱨᱮᱪᱟᱨ ᱨᱤᱵᱷᱤᱭᱩ ᱠᱚᱨᱟᱣ ᱦᱩᱭᱩᱜ ᱛᱟᱭᱟ, ᱢᱮᱱᱫᱚ ᱞᱤᱴᱟᱨᱮᱪᱟᱨ ᱟᱹᱰᱤᱜᱟᱱ ᱯᱩᱛᱷᱤ ᱠᱚ ᱯᱟᱲᱦᱟᱣ ᱦᱩᱭᱩᱜᱼᱟ, ᱚᱠᱚᱭᱟᱜ ᱛᱷᱤᱥᱤᱥ ᱠᱚ ᱯᱟᱵᱽᱞᱤᱥ ᱠᱟᱱᱟ, ᱚᱠᱚᱭ ᱠᱚ ᱮᱣᱟᱨᱰ ᱠᱟᱱᱟ, ᱩᱱᱠᱩ ᱠᱚᱣᱟᱜ ᱛᱷᱤᱥᱤᱥ ᱠᱚ ᱯᱟᱲᱦᱟᱣ ᱠᱟᱛᱮ ᱚᱸᱰᱮ ᱠᱷᱚᱱ ᱚᱱᱟ ᱠᱚ ᱯᱟᱲᱦᱟᱣ ᱯᱟᱲᱦᱟᱣ ᱛᱮ ᱞᱤᱴᱟᱨᱮᱪᱟᱨ ᱨᱤᱵᱷᱤᱭᱩ ᱢᱤᱫ ᱫᱷᱟᱣ ᱠᱚᱢᱯᱞᱤᱴ ᱠᱟᱛᱮ ᱟᱫᱚ ᱨᱤᱥᱟᱨᱪ ᱯᱨᱚᱯᱳᱡᱟᱞ ᱡᱩᱛ ᱥᱮᱬᱟᱭ ᱦᱩᱭᱩᱜᱼᱟ᱾ ᱨᱤᱥᱟᱨᱪ ᱯᱨᱚᱯᱳᱡᱟᱞ ᱡᱩᱛ ᱮ ᱥᱮᱬᱟ ᱠᱮᱫ ᱠᱷᱟᱱ ᱩᱱᱤ ᱫᱚ ᱯᱤ ᱮᱭᱤᱪ ᱰᱤ ᱨᱮ ᱵᱷᱟᱭᱵᱟ ᱮᱢ ᱞᱟᱹᱜᱤᱫ ᱮᱠᱫᱚᱢ ᱯᱟᱠᱟ ᱥᱟᱺᱦᱤᱡ ᱮ ᱵᱮᱱᱟᱜ ᱟᱭ ᱢᱤᱫᱴᱟᱝ᱾ ᱟᱪᱪᱷᱟ, ᱟᱪᱪᱷᱟ᱾ ᱨᱤᱥᱟᱨᱪ ᱯᱨᱚᱯᱳᱡᱟᱞ ᱜᱮ ᱡᱩᱫᱤ ᱵᱟᱭ ᱡᱩᱛ ᱫᱟᱲᱮᱭᱟᱜᱼᱟ ᱢᱤᱫᱴᱟᱝ ᱥᱴᱩᱰᱮᱱᱴ, ᱛᱟᱦᱚᱞᱮ ᱠᱷᱟᱱ ᱫᱚ PhD ᱵᱷᱟᱭᱵᱟ ᱵᱳᱨᱰ ᱨᱮ ᱪᱟᱞᱟᱣ ᱠᱟᱛᱮ ᱟᱡ ᱦᱤᱢᱥᱤᱢ ᱜᱚᱫᱚᱜᱼᱟᱭ᱾ ᱠᱟᱨᱚᱱ ᱚᱸᱰᱮ ᱪᱟᱞᱟᱣ ᱠᱟᱛᱮ ᱡᱟᱦᱟᱸ ᱠᱚ ᱠᱩᱠᱞᱤ ᱠᱚᱦᱚᱸ ᱮᱠᱫᱚᱢ ᱟᱭᱟᱜ ᱨᱤᱥᱟᱨᱪ ᱯᱨᱚᱯᱳᱡᱟᱞ ᱪᱮᱛᱟᱱ ᱨᱮᱜᱮ ᱠᱚ ᱠᱩᱠᱞᱤᱭᱮᱭᱟ, ᱛᱟᱦᱚᱞᱮ ᱠᱷᱟᱱ ᱫᱚ ᱚᱱᱟ ᱠᱚ ᱵᱟᱭ ᱞᱟᱹᱭ ᱫᱟᱲᱮᱭᱟᱜᱼᱟ᱾ ᱟᱫᱚ ᱚᱱᱟ ᱠᱷᱟᱹᱛᱤᱨ ᱛᱮ ᱨᱤᱥᱟᱨᱪ ᱯᱨᱚᱯᱳᱡᱟᱞ ᱡᱩᱛ ᱥᱮᱬᱟ ᱟᱨ ᱚᱱᱟ ᱮᱱᱟᱞᱟᱭᱥᱤᱥ ᱟᱹᱰᱤ ᱡᱳᱨ ᱞᱟᱹᱠᱛᱤ ᱠᱟᱱᱟ᱾ ᱛᱟᱨ ᱢᱟᱱᱮ ᱱᱚᱰᱮ ᱵᱩᱡᱷᱟᱹᱜ ᱠᱟᱱᱟ ᱡᱮ ᱟᱡ ᱡᱟᱦᱟᱸ ᱦᱚᱭᱛᱳ ᱯᱨᱚᱯᱳᱡᱟᱞ ᱮ ᱮᱢᱮᱜᱼᱟ, ᱡᱟᱦᱟᱸ ᱵᱤᱥᱚᱭ ᱥᱮ ᱥᱟᱛᱟᱢ ᱪᱮᱛᱟᱱ, ᱚᱱᱟ ᱪᱮᱛᱟᱱ ᱩᱱᱤᱭᱟᱜ ᱜᱟᱹᱦᱤᱨ ᱱᱚᱞᱮᱡᱽ ᱥᱮ ᱜᱟᱹᱦᱤᱨ ᱩᱭᱦᱟᱹᱨ ᱵᱷᱟᱵᱽᱱᱟ ᱥᱮ ᱟᱭᱟᱜ ᱡᱟᱦᱟᱸ ᱜᱮ ᱟᱹᱱᱟᱹᱭᱠᱟᱹᱣ ᱥᱮ ᱚᱱᱟ ᱪᱮᱛᱟᱱ ᱡᱟᱦᱟᱸ ᱛᱤᱱᱟᱹᱜ ᱤᱱᱯᱷᱚᱨᱢᱮᱥᱚᱱ ᱢᱮᱱᱟᱜᱼᱟ, ᱚᱱᱟ ᱠᱚ ᱩᱱᱤ ᱵᱮᱥᱛᱮ ᱵᱟᱰᱟᱭ ᱞᱟᱜᱟᱣᱟᱭᱟ᱾ ᱟᱪᱪᱷᱟ, ᱟᱨ ᱢᱤᱫᱴᱟᱝ ᱠᱟᱛᱷᱟᱧ ᱠᱩᱞᱤ ᱢᱮᱭᱟ, ᱢᱤᱫᱴᱟᱝ ᱦᱚᱭᱛᱳ ᱯᱟᱹᱴᱷᱩᱣᱟᱹ ᱱᱮᱴ ᱮ ᱠᱨᱮᱠ ᱠᱮᱜᱼᱟ ᱥᱮ ᱥᱮᱴ ᱮ ᱠᱨᱮᱠ, ᱟᱫᱚ ᱩᱱᱤ ᱫᱚ ᱢᱤᱫ ᱫᱷᱟᱣ ᱜᱮ ᱠᱨᱮᱠ ᱞᱟᱜᱟᱣᱟᱭᱟ ᱥᱮ ᱩᱱᱤ ᱫᱚ ᱵᱟᱨ ᱵᱟᱨ ᱱᱚᱝᱠᱟ ᱮᱠᱡᱟᱢ ᱮᱢ ᱤᱫᱤ ᱦᱩᱭᱩᱜ ᱛᱟᱭᱟ? ᱩᱱᱤ ᱫᱚ ᱱᱮᱴ ᱫᱚ ᱞᱟᱦᱟ ᱱᱚᱝᱠᱟ ᱛᱟᱦᱮᱸ ᱠᱟᱱᱟ ᱡᱮ ᱢᱤᱫ ᱫᱷᱟᱣ ᱱᱮᱴ ᱮ ᱯᱟᱥ ᱠᱟᱜ ᱠᱷᱟᱱ ᱫᱚ ᱟᱫᱚ ᱚᱱᱟ ᱫᱚ ᱵᱷᱮᱞᱤᱰᱚᱜ ᱛᱟᱭᱟ᱾ ᱟᱫᱚ ᱱᱤᱛᱚᱜ ᱫᱚ ᱱᱚᱝᱠᱟ ᱫᱚ ᱵᱟᱹᱱᱩᱜᱼᱟ, ᱢᱟᱱᱮ ᱱᱮᱥ ᱠᱷᱚᱱᱟᱜ ᱨᱩᱞᱥ ᱠᱚ ᱵᱚᱫᱚᱞ ᱟᱠᱟᱫᱟ, ᱚᱱᱟ ᱫᱚ ᱢᱤᱫ ᱵᱚᱪᱷᱚᱨ ᱠᱟᱛᱮ ᱵᱷᱮᱞᱤᱰᱚᱜ ᱠᱟᱱᱟ᱾ ᱟᱫᱚ ᱯᱨᱚᱛᱛᱮᱠ ᱵᱚᱪᱷᱚᱨ ᱜᱮ ᱩᱱᱤ ᱫᱚ ᱮᱢ ᱤᱫᱤ ᱦᱩᱭᱩᱜ ᱛᱟᱭᱟ, ᱛᱤᱱ ᱫᱤᱱ ᱟᱡ ᱮᱥᱤᱥᱴᱮᱱᱴ ᱯᱨᱚᱯᱷᱮᱥᱚᱨ ᱨᱮ ᱵᱟᱭ ᱵᱟᱦᱟᱞᱚᱜ ᱠᱟᱱ᱾ ᱞᱟᱦᱟ ᱛᱮᱫᱚ JRF ᱨᱮᱱᱟᱜ ᱵᱷᱮᱞᱤᱰ ᱦᱚᱸ 3 ᱵᱚᱪᱷᱚᱨ ᱛᱟᱦᱮᱸ ᱠᱟᱱᱟ, ᱱᱤᱛᱚᱜ ᱫᱚ ᱚᱱᱟ ᱦᱚᱸᱠᱚ ᱠᱚᱢ ᱤᱫᱤᱭᱮᱫᱟ᱾ ᱟᱫᱚ ᱛᱟᱦᱚᱞᱮ ᱠᱷᱟᱱ ᱫᱚ ᱚᱱᱟᱛᱮ ᱠᱚᱱᱴᱤᱱᱤᱭᱩ ᱜᱮ ᱢᱤᱫᱴᱮᱱ ᱜᱤᱫᱽᱨᱟᱹ ᱫᱚ ᱱᱮᱴ ᱨᱮᱫᱚ ᱫᱩᱲᱩᱵ ᱞᱟᱜᱟᱣ ᱮᱭᱟ᱾ ᱛᱚ ᱛᱮᱦᱮᱧ ᱱᱚᱰᱮ ᱵᱤᱯᱞᱚᱵ ᱵᱟᱹᱵᱩ ᱥᱟᱝ ᱜᱟᱞᱢᱟᱨᱟᱣ ᱠᱟᱛᱮ ᱟᱹᱰᱤ ᱟᱭᱢᱟ ᱠᱟᱛᱷᱟ ᱵᱚᱱ ᱵᱟᱲᱟᱭ ᱧᱟᱢ ᱠᱮᱫᱟ, ᱡᱟᱦᱟᱸ ᱫᱚ ᱱᱮᱴ ᱥᱮᱴ ᱵᱟᱠᱷᱨᱟ, ᱡᱮ ᱟᱵᱚᱨᱮᱱ ᱡᱟᱦᱟᱸᱭ ᱡᱩᱣᱟᱹᱱ ᱯᱤᱲᱦᱤ ᱠᱚ ᱢᱮᱱᱟᱜ ᱠᱚᱣᱟ, ᱪᱮᱫ ᱞᱮᱠᱟ ᱵᱷᱟᱵᱽᱛᱮ ᱥᱟᱹᱛ ᱥᱟᱯᱲᱟᱣ ᱞᱮᱱᱠᱷᱟᱱ ᱥᱮ ᱪᱮᱫ ᱪᱮᱫ ᱠᱟᱛᱷᱟ ᱠᱚ ᱛᱩᱱᱠᱷᱤ ᱨᱮᱠᱚ ᱫᱚᱦᱚ ᱞᱮᱠᱷᱟᱱ ᱩᱱᱠᱩ ᱱᱟᱯᱟᱭ ᱛᱮ ᱮᱠᱡᱟᱢ ᱠᱚ ᱠᱨᱮᱠ ᱫᱟᱲᱮᱭᱟᱜᱼᱟ᱾ ᱟᱹᱰᱤ ᱱᱟᱯᱟᱭ ᱠᱟᱛᱷᱟ ᱵᱤᱯᱞᱚᱵ ᱵᱟᱹᱵᱩ᱾ ᱛᱟᱭᱚᱢ ᱫᱟᱨᱟᱢ ᱟᱨᱚ ᱦᱚᱭᱛᱳ ᱱᱚᱝᱠᱟ ᱜᱟᱞᱢᱟᱨᱟᱣ ᱦᱩᱭᱩᱜᱼᱟ᱾ ᱛᱚ ᱛᱮᱦᱮᱧ ᱫᱚ ᱱᱤᱱᱟᱹᱜ ᱜᱮ᱾ ᱢᱟ ᱮᱱᱠᱷᱟᱱ ᱟᱞᱮ ᱯᱟᱦᱴᱟ ᱠᱷᱚᱱᱟᱜ ᱟᱭᱢᱟ ᱟᱭᱢᱟ ᱥᱟᱨᱦᱟᱣ ᱥᱟᱶᱛᱮ ᱢᱟ ᱡᱚᱦᱟᱨ ᱞᱮ ᱪᱟᱞᱟᱢ ᱠᱟᱱᱟ᱾ ᱢᱟ ᱤᱧ ᱯᱟᱦᱴᱟ ᱠᱷᱚᱱ ᱦᱚᱸ ᱡᱚᱦᱟᱨ᱾ ᱱᱮᱴ ᱥᱮᱴ ᱵᱤᱱᱤᱰ ᱪᱮᱛᱟᱱ ᱥᱟᱹᱛ ᱥᱟᱯᱲᱟᱣ ᱵᱟᱵᱚᱫ ᱛᱮ ᱵᱟᱦᱨᱮ ᱠᱷᱚᱱ ᱛᱩᱢᱟᱹᱞ ᱟᱹᱜᱩ ᱟᱠᱟᱱ ᱟᱠᱷᱲᱟ ᱯᱮ ᱟᱸᱡᱚᱢ ᱠᱮᱫ ᱛᱟᱵᱚᱱᱟ᱾ ᱛᱩᱢᱟᱹᱞ ᱨᱮᱫᱚᱭ ᱛᱟᱦᱮᱸ ᱠᱟᱱᱟ ᱯᱨᱚᱫᱤᱯ ᱥᱚᱨᱮᱱ᱾ ᱜᱟᱯᱟ ᱥᱟᱱᱛᱟᱲᱤ ᱟᱠᱷᱲᱟ ᱨᱮ ᱥᱮᱨᱮᱧ ᱥᱟᱶᱛᱮ ᱟᱸᱡᱚᱢᱚᱜᱼᱟ ᱥᱟᱶᱦᱮᱫ ᱟᱠᱷᱲᱟ ᱠᱤᱸᱫᱽᱨᱤ ᱨᱮ ᱚᱱᱚᱬᱦᱮ᱾ ᱚᱱᱚᱬᱦᱮ ᱫᱚᱭ ᱞᱟᱹᱭᱟ ᱮᱥᱤᱥᱴᱮᱱᱴ ᱯᱨᱚᱯᱷᱮᱥᱚᱨ ᱚᱧᱡᱚᱱ ᱠᱚᱨᱢᱚᱠᱟᱨ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾